ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱜᱚᱨᱚᱵᱽ ᱨᱮᱱᱟᱜ ᱠᱟᱛᱷᱟ, ᱱᱚᱣᱟ ᱚᱞᱪᱤᱠᱤ ᱥᱠᱨᱤᱯᱴ ᱛᱮ ᱡᱟᱦᱟᱸᱭ ᱠᱚ ᱦᱟᱸᱜ ᱵᱚᱱ ᱯᱟᱲᱦᱟᱜ ᱠᱟᱱᱟ ᱥᱮ ᱥᱟᱱᱛᱟᱲᱤ ᱯᱟᱹᱨᱥᱤ ᱛᱮ ᱡᱟᱦᱟᱸᱭ ᱠᱚ ᱦᱟᱸᱜ ᱵᱚᱱ ᱯᱟᱲᱦᱟᱜ ᱠᱟᱱᱟ, ᱱᱩᱠᱩ ᱠᱚ ᱞᱟᱹᱜᱤᱫ ᱫᱚ᱾ ᱪᱮᱫᱟᱜ ᱵᱟᱝᱢᱟ ᱜᱩᱨᱩ ᱜᱚᱢᱠᱮᱭᱟᱜ ᱡᱟᱦᱟᱸ ᱵᱮᱱᱟᱣ ᱟᱠᱟᱫ ᱪᱤᱱᱦᱟᱹ ᱥᱮ ᱪᱤᱠᱤ, ᱱᱚᱣᱟ 100 ᱥᱮᱨᱢᱟ ᱯᱩᱨᱟᱹᱣ ᱮᱱᱟ᱾ ᱵᱷᱟᱨᱚᱛ ᱫᱤᱥᱚᱢ ᱨᱮᱱᱟᱜ ᱟᱹᱰᱤ ᱟᱭᱢᱟ ᱴᱚᱴᱷᱟ ᱨᱮᱜᱮ ᱱᱚᱣᱟ ᱨᱮᱱᱟᱜ ᱥᱮᱞᱤᱵᱨᱮᱥᱚᱱ ᱦᱩᱭᱩᱜ ᱠᱟᱱᱟ, ᱱᱚᱣᱟ ᱨᱟᱹᱥᱠᱟᱹ ᱵᱚᱱ ᱥᱚᱫᱚᱨ ᱮᱫᱟ᱾ ᱚᱱᱟ ᱥᱟᱶ ᱥᱟᱶᱛᱮ ᱵᱷᱟᱨᱚᱛ ᱥᱚᱨᱠᱟᱨ ᱯᱟᱦᱴᱟ ᱥᱮᱫ ᱠᱷᱚᱱᱟᱜ ᱫᱤᱞᱞᱤ ᱨᱮᱱᱟᱜ ᱟᱢᱵᱮᱫᱠᱚᱨ ᱵᱷᱚᱵᱚᱱ ᱨᱮ ᱱᱮ ᱦᱟᱞᱮ ᱜᱮ ᱥᱮᱞᱤᱵᱨᱮᱥᱚᱱ ᱦᱩᱭᱱᱟ᱾ ᱟᱨ ᱱᱚᱣᱟ ᱨᱮ ᱟᱭᱢᱟ ᱜᱟᱹᱠᱷᱩᱲᱟᱱ ᱠᱚ ᱥᱮ ᱪᱤᱠᱤ ᱵᱟᱠᱷᱨᱟ ᱛᱮ ᱡᱟᱦᱟᱸᱭ ᱠᱚᱠᱚ ᱠᱟᱹᱢᱤᱭᱮᱫ ᱛᱟᱵᱚᱱᱟ, ᱥᱟᱶᱛᱟ ᱥᱩᱥᱟᱹᱨᱤᱭᱟᱹ ᱠᱚ, ᱥᱟᱶᱛᱟ ᱫᱩᱞᱟᱹᱲᱤᱭᱟᱹ ᱠᱚ, ᱪᱤᱠᱤ ᱫᱩᱞᱟᱹᱲᱤᱭᱟᱹ ᱠᱚ, ᱱᱩᱠᱩ ᱠᱚᱠᱚ ᱦᱚᱦᱚᱣᱟᱫ ᱠᱚ ᱛᱟᱦᱮᱸᱫ᱾ ᱚᱸᱰᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱢᱟᱱᱚᱛᱤᱭᱟᱹ ᱨᱟᱥᱴᱨᱚᱯᱚᱛᱤ ᱟᱵᱚᱨᱮᱱ ᱫᱨᱚᱯᱚᱫᱤ ᱢᱩᱨᱢᱩ᱾ ᱟᱨ ᱱᱩᱠᱤᱱ ᱜᱚᱢᱠᱮ ᱡᱟᱦᱟᱸᱭ ᱯᱮ ᱧᱮᱞ ᱧᱟᱢᱮᱫ ᱠᱤᱱ ᱛᱟᱵᱚᱱᱟ, ᱢᱟᱱᱚᱛᱟᱱ ᱱᱚᱵᱤᱱ ᱵᱮᱥᱨᱟ ᱜᱚᱢᱠᱮ ᱟᱨ ᱥᱩᱠᱩ ᱢᱩᱨᱢᱩ ᱜᱚᱢᱠᱮ, ᱱᱩᱠᱤᱱ ᱦᱚᱸᱠᱤᱱ ᱥᱮᱴᱮᱨ ᱛᱟᱦᱮᱸ ᱠᱟᱱᱟ᱾ ᱟᱨ ᱱᱚᱵᱤᱱ ᱵᱮᱥᱨᱟ ᱜᱚᱢᱠᱮ ᱞᱟᱹᱭ ᱛᱮᱫᱚ ᱢᱮᱱ ᱞᱮᱠᱷᱟᱱ ᱫᱚ ᱜᱟᱱᱚᱜᱼᱟ ᱡᱮ ᱱᱩᱭ ᱫᱚ ᱜᱩᱨᱩ ᱜᱚᱢᱠᱮ ᱨᱮᱱ ᱯᱟᱴ ᱪᱮᱞᱟ ᱠᱟᱱᱟᱭ᱾ ᱵᱟᱱᱟᱨ ᱜᱚᱢᱠᱮ ᱜᱮ ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ, ᱡᱚᱦᱟᱨ ᱜᱮ, ᱥᱟᱱᱟᱢ ᱠᱚᱜᱮ ᱥᱟᱹᱜᱩᱱ ᱥᱮᱛᱟᱜ᱾ ᱱᱚᱵᱤᱱ ᱵᱮᱥᱨᱟ ᱜᱚᱢᱠᱮᱧ ᱠᱩᱞᱤᱭᱟ ᱯᱳᱭᱞᱳ ᱨᱮ᱾ ᱜᱚᱢᱠᱮ, ᱫᱤᱞᱞᱤ ᱨᱮᱱᱟᱜ ᱟᱢᱵᱮᱫᱠᱚᱨ ᱵᱷᱚᱵᱚᱱ ᱨᱮ ᱱᱚᱜᱼᱚᱭ ᱠᱚ ᱥᱟᱨᱦᱟᱣ ᱠᱮᱫ ᱯᱮᱭᱟ ᱟᱨ ᱯᱮ ᱪᱟᱞᱟᱣ ᱞᱮᱱᱟ, ᱚᱸᱰᱮ ᱥᱮᱱ ᱠᱟᱛᱮ ᱟᱵᱮᱱᱟᱜ ᱯᱷᱤᱞᱤᱝᱥ ᱥᱮ ᱟᱹᱭᱠᱟᱹᱣ ᱚᱠᱟ ᱞᱮᱠᱟ? ᱟᱫᱚ ᱛᱮᱦᱮᱧ ᱚᱞᱪᱤᱠᱤ ᱨᱮᱱᱟᱜ 100 ᱥᱮᱨᱢᱟ ᱥᱮ 100 ᱵᱚᱪᱷᱚᱨ ᱱᱚᱣᱟ ᱯᱩᱨᱟᱹᱣ ᱟᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱦᱚᱸ 100 ᱥᱮ 100 ᱵᱚᱪᱷᱚᱨ ᱯᱩᱨᱟᱹᱣ ᱟᱠᱟᱱᱟ᱾ ᱱᱚᱝᱠᱟᱱᱟᱜ ᱛᱟᱠ ᱨᱮ ᱛᱮᱦᱮᱧ ᱵᱷᱟᱨᱚᱛ ᱥᱚᱨᱠᱟᱨ ᱯᱟᱦᱴᱟ ᱠᱷᱚᱱ ᱢᱚᱦᱟᱢᱚᱦᱤᱢ ᱨᱟᱥᱴᱨᱚᱯᱚᱛᱤᱭᱟᱜ ᱠᱩᱨᱩᱢᱩᱴᱩ ᱛᱮ ᱱᱚᱣᱟ 15 ᱟᱨ 16 ᱯᱷᱮᱵᱽᱨᱩᱣᱟᱨᱤ ᱱᱤᱭᱩ ᱫᱤᱞᱞᱤ ᱨᱮ ᱱᱚᱣᱟ ᱥᱟᱯᱲᱟᱣ ᱞᱮᱱ ᱛᱟᱦᱮᱸ ᱠᱟᱱ ᱚᱞᱪᱤᱠᱤ ᱨᱮᱱᱟᱜ 100 ᱥᱮᱨᱢᱟ ᱩᱭᱦᱟᱹᱨ ᱠᱟᱛᱮ ᱠᱮᱱᱫᱨᱚ ᱥᱚᱨᱠᱟᱨ ᱛᱟᱹᱨᱤ ᱨᱮ ᱩᱱᱤᱭᱟᱜ ᱛᱚᱛᱛᱟᱵᱚᱫᱷᱟᱱ ᱞᱮᱠᱟᱛᱮ᱾ ᱟᱫᱚ ᱱᱚᱰᱮ 100 ᱞᱮᱠᱟᱱ ᱦᱚᱲ ᱡᱟᱦᱟᱸᱭ ᱫᱚ ᱚᱞᱪᱤᱠᱤ ᱥᱟᱱᱛᱟᱲ ᱯᱟᱹᱨᱥᱤ ᱱᱚᱣᱟ ᱠᱚ ᱪᱟᱨᱪᱟᱭᱮᱫᱟ ᱠᱚ, ᱦᱟᱨᱟ ᱵᱩᱨᱩᱭᱮᱫᱟ ᱠᱚ, ᱱᱚᱣᱟ ᱞᱮᱠᱟᱛᱮ ᱜᱩᱨᱩ ᱜᱚᱢᱠᱮᱭᱟᱜ ᱚᱠᱟ ᱟᱸᱥ, ᱫᱤᱥᱚᱢ ᱦᱚᱲᱟᱜ ᱚᱠᱟ ᱠᱩᱨᱩᱢᱩᱴᱩ, ᱥᱚᱨᱠᱟᱨ ᱯᱟᱦᱴᱟ ᱨᱮᱱᱟᱜ ᱚᱠᱟ ᱠᱩᱨᱩᱢᱩᱴᱩ, ᱱᱚᱣᱟ ᱨᱮ ᱟᱹᱞᱤᱧ ᱚᱠᱟᱞᱤᱧ ᱥᱮᱞᱮᱫ ᱞᱮᱱ ᱛᱟᱦᱮᱸ ᱠᱟᱱ, ᱚᱱᱟ ᱫᱤᱥᱟᱹ ᱦᱮᱡ ᱜᱚᱫ ᱮᱱᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱠᱟᱴ ᱨᱮᱱᱟᱜ ᱵᱞᱚᱠ, ᱠᱟᱴ ᱨᱮᱱᱟᱜ ᱟᱠᱷᱚᱨ, ᱠᱟᱴ ᱨᱮᱱᱟᱜ ᱯᱨᱮᱥ ᱛᱮ ᱯᱟᱹᱨᱥᱤ ᱯᱚᱦᱟ ᱢᱮᱱᱛᱮ ᱯᱩᱛᱷᱤ ᱩᱱᱤ ᱟᱡᱛᱮ ᱪᱷᱟᱯᱟ ᱞᱮᱫ ᱛᱟᱦᱮᱸ ᱠᱟᱱ, ᱟᱡᱛᱮ ᱠᱚᱢᱯᱳᱡᱽ ᱞᱮᱫ ᱛᱟᱦᱮᱸ ᱠᱟᱱ, ᱪᱷᱚᱵᱤ ᱠᱚᱦᱚᱸ ᱟᱡ ᱮ ᱵᱮᱱᱟᱣ ᱞᱮᱫ ᱛᱟᱦᱮᱸ ᱠᱟᱱ ᱠᱟᱴ ᱨᱮᱱᱟᱜ᱾ ᱚᱱᱟ ᱡᱚᱦᱚᱜ ᱨᱮ ᱚᱱᱟ ᱪᱷᱟᱯᱟ ᱨᱮᱱᱟᱜ ᱠᱚᱵᱷᱟᱨ ᱯᱮᱡᱽ ᱨᱮ ᱢᱤᱫᱴᱟᱝ ᱥᱠᱩᱞ ᱴᱷᱮᱱ ᱩᱱᱠᱩ ᱜᱤᱫᱽᱨᱟᱹ, ᱥᱠᱩᱞ ᱜᱤᱫᱽᱨᱟᱹ ᱢᱮᱱᱟᱜ ᱟᱠᱟᱫ ᱠᱚᱣᱟ, ᱟᱨ ᱪᱚᱴ ᱛᱮ ᱢᱤᱫᱴᱟᱝ ᱩᱰᱟᱹᱱ ᱜᱟᱹᱰᱤ ᱩᱰᱟᱹᱜ ᱠᱟᱱᱟ, ᱚᱱᱟ ᱪᱚᱴ ᱥᱮᱫ ᱛᱤ ᱩᱫᱩᱜ ᱠᱟᱛᱮ ᱠᱚ ᱧᱮᱞ ᱞᱮᱫ ᱛᱟᱦᱮᱸ ᱠᱟᱱᱟ ᱡᱮ ᱪᱚᱴ ᱜᱟᱹᱰᱤ ᱩᱰᱟᱹᱜ ᱠᱟᱱᱟ᱾ ᱛᱮᱦᱮᱧ ᱦᱚᱸ ᱚᱞᱪᱤᱠᱤ ᱠᱷᱟᱹᱛᱤᱨ, ᱪᱟᱨᱪᱟ ᱠᱷᱟᱹᱛᱤᱨ, ᱥᱟᱱᱛᱟᱲᱤ ᱯᱟᱹᱨᱥᱤ ᱪᱟᱨᱪᱟ ᱠᱷᱟᱹᱛᱤᱨ ᱛᱮᱦᱮᱧ ᱟᱹᱞᱤᱧ ᱦᱚᱸ ᱪᱚᱴ ᱜᱟᱹᱰᱤ ᱛᱮ ᱯᱚᱪᱷᱤᱢ ᱵᱟᱝᱞᱟ ᱠᱷᱚᱱᱟᱜ, ᱢᱟᱱᱮ ᱟᱥᱟᱱᱥᱳᱞ ᱥᱮ ᱫᱩᱨᱜᱟᱹᱯᱩᱨ ᱠᱷᱚᱱ ᱱᱤᱭᱩ ᱫᱤᱞᱞᱤ ᱟᱹᱞᱤᱧ ᱞᱤᱧ ᱥᱮᱱ ᱦᱮᱡ ᱫᱟᱲᱮ ᱠᱟᱣᱫᱟ ᱚᱞᱪᱤᱠᱤ᱾ ᱟᱨ ᱱᱚᱜᱼᱚᱭ ᱚᱸᱰᱮ 100 ᱞᱮᱠᱟ ᱪᱟᱨᱪᱟᱣᱟᱱ ᱠᱚ ᱡᱟᱦᱟᱸ ᱠᱚ ᱱᱮᱣᱛᱟ ᱞᱮᱱ ᱫᱚ, ᱩᱱᱠᱩ ᱚᱱᱟ ᱠᱚ ᱥᱟᱨᱦᱟᱣ ᱨᱮᱱᱟᱜ ᱠᱚ ᱠᱩᱨᱩᱢᱩᱴᱩ ᱠᱟᱫᱟ ᱠᱚ᱾ ᱚᱱᱟ ᱧᱮᱞ ᱠᱟᱛᱮ ᱥᱚᱨᱠᱟᱨ ᱯᱟᱦᱴᱟ ᱨᱮᱱᱟᱜ ᱡᱮᱦᱮᱛᱩ ᱠᱟᱱᱟ, ᱚᱱᱟᱛᱮ ᱟᱹᱰᱤ ᱜᱚᱨᱚᱵᱽ ᱟᱨ ᱟᱹᱰᱤ ᱨᱟᱹᱥᱠᱟᱹ ᱡᱮ ᱚᱱᱟ ᱱᱟᱜᱟᱢ ᱟᱱᱟᱜ ᱫᱤᱱ ᱨᱮ ᱟᱹᱞᱤᱧ ᱦᱚᱸ ᱡᱮ ᱚᱸᱰᱮ ᱢᱮᱫ ᱛᱮᱞᱤᱧ ᱧᱮᱞ ᱠᱮᱫᱟ, ᱟᱨ ᱞᱩᱛᱩᱨ ᱛᱮᱞᱤᱧ ᱟᱸᱡᱚᱢ ᱠᱮᱫ, ᱱᱚᱣᱟ ᱤᱫᱤ ᱠᱟᱛᱮ ᱟᱹᱰᱤ ᱜᱚᱨᱵᱚ᱾ ᱫᱤᱥᱚᱢ ᱦᱚᱲᱟᱜ ᱟᱸᱥ, ᱥᱟᱱᱛᱟᱲ ᱥᱚᱢᱟᱡᱽ ᱨᱮᱱ, ᱥᱟᱱᱛᱟᱲ ᱯᱟᱹᱨᱥᱤ ᱨᱮᱱ ᱦᱚᱲᱟᱜ ᱚᱠᱟ ᱜᱚᱨᱚᱵᱽ, ᱫᱷᱟᱹᱨᱛᱤ ᱡᱟᱠᱟᱛ ᱨᱮ ᱱᱩᱠᱩ ᱠᱚ ᱩᱡᱽᱡᱚᱞᱚᱜ ᱢᱟ, ᱢᱟᱨᱥᱟᱞᱚᱜ ᱢᱟᱠᱚ, ᱱᱚᱣᱟ ᱨᱮ ᱟᱹᱞᱤᱧ ᱦᱚᱸ ᱥᱮᱞᱮᱫ ᱠᱟᱛᱮ ᱟᱹᱰᱤ ᱨᱟᱹᱥᱠᱟᱹ ᱟᱨ ᱜᱚᱨᱚᱵᱽ ᱞᱤᱧ ᱵᱩᱡᱷᱟᱹᱣ ᱟᱠᱟᱫᱟ᱾ ᱚᱱᱟ ᱫᱚ ᱵᱟᱝ ᱦᱤᱲᱤᱧᱚᱜᱼᱟ᱾ ᱚᱱᱟ ᱠᱚᱫᱚ ᱢᱤᱫᱴᱟᱝ ᱥᱢᱨᱤᱛᱤ ᱞᱮᱠᱟᱛᱮ ᱩᱭᱦᱟᱹᱨ ᱠᱟᱛᱮ ᱡᱟᱭᱡᱩᱜᱽ ᱛᱟᱦᱮᱸ ᱫᱚᱦᱚ᱾ ᱮᱠᱟᱞ᱾ ᱜᱚᱢᱠᱮ ᱥᱩᱠᱩ ᱢᱩᱨᱢᱩ ᱜᱚᱢᱠᱮ, ᱟᱢᱟᱜ ᱟᱹᱭᱠᱟᱹᱣ ᱚᱠᱟ ᱞᱮᱠᱟ? ᱱᱚᱜᱼᱚᱭ ᱢᱤᱫᱴᱮᱱ ᱜᱟᱹᱠᱷᱩᱲᱟᱱ ᱜᱚᱢᱠᱮ, ᱡᱟᱦᱟᱸᱭ ᱫᱚ ᱦᱚᱭᱛᱳ ᱟᱵᱚ ᱠᱚ ᱜᱩᱨᱩ ᱜᱚᱢᱠᱮ ᱠᱚ ᱟᱭᱢᱟ ᱦᱚᱲ ᱵᱟᱵᱚᱱ ᱧᱮᱞ ᱠᱟᱫᱮᱭᱟ, ᱱᱩᱭ ᱫᱚ ᱯᱟᱴ ᱪᱮᱞᱟ ᱠᱟᱱᱟᱭ, ᱟᱨ ᱱᱩᱭ ᱥᱟᱶᱛᱮ ᱥᱮᱱ ᱠᱟᱛᱮᱫ ᱟᱢᱟᱜ ᱟᱹᱭᱠᱟᱹᱣ ᱚᱠᱟ ᱞᱮᱠᱟ? ᱢᱟᱲᱟᱝ ᱨᱮᱜᱮ ᱥᱟᱱᱟᱢ ᱠᱚᱜᱮ ᱦᱩᱞ ᱱᱤᱭᱩᱡᱽ ᱧᱮᱧᱮᱞᱤᱭᱟᱹ ᱠᱚ ᱤᱧ ᱯᱟᱦᱴᱟ ᱠᱷᱚᱱ ᱡᱚᱦᱟᱨ᱾ ᱟᱨ ᱟᱹᱞᱤᱧ ᱱᱮᱣᱛᱟ ᱠᱷᱟᱹᱛᱤᱨ ᱦᱩᱞ ᱱᱤᱭᱩᱡᱽ ᱨᱮ, ᱛᱚ ᱦᱩᱞ ᱱᱤᱭᱩᱡᱽ ᱨᱮᱱ ᱦᱚᱸ ᱡᱟᱦᱟᱸᱭ ᱪᱟᱪᱞᱟᱣᱤᱡ, ᱟᱹᱞᱤᱧ ᱯᱟᱦᱴᱟ ᱠᱷᱚᱱ ᱡᱚᱦᱟᱨ᱾ ᱟᱨ ᱱᱚᱣᱟ ᱫᱚ ᱟᱹᱰᱤ ᱜᱚᱨᱵᱚ ᱟᱨ ᱨᱟᱹᱥᱠᱟᱹ ᱨᱮᱱᱟᱜ ᱠᱷᱚᱵᱚᱨ, ᱡᱟᱦᱟᱸ ᱢᱟᱱᱮ ᱞᱟᱹᱭ ᱠᱟᱛᱮ ᱦᱚᱸ ᱢᱟᱱᱮ ᱵᱟᱹᱧ ᱞᱟᱹᱭ ᱥᱚᱫᱚᱨ ᱫᱟᱲᱮᱭᱟᱜᱼᱟ, ᱚᱱᱠᱟ ᱟᱹᱲᱟᱹ ᱦᱚᱸ ᱵᱟᱹᱱᱩᱜᱼᱟ ᱯᱟᱞᱮ᱾ ᱡᱮ ᱜᱩᱨᱩ ᱜᱚᱢᱠᱮ ᱫᱚ ᱡᱟᱦᱟᱸ ᱚᱠᱛᱚ ᱨᱮ ᱡᱟᱱᱟᱢ ᱞᱮᱱᱟᱭ, ᱚᱱᱟ ᱚᱠᱛᱚ ᱨᱮ ᱤᱧᱟᱹᱜ ᱫᱚ ᱡᱟᱱᱟᱢ ᱵᱟᱝ ᱦᱩᱭ ᱠᱟᱱ ᱛᱟᱦᱮᱱᱟ᱾ ᱢᱮᱱᱠᱷᱟᱱ ᱜᱩᱨᱩ ᱜᱚᱢᱠᱮ ᱨᱮᱱ ᱯᱟᱴ ᱪᱮᱞᱟ ᱥᱟᱶᱛᱮ ᱩᱯᱨᱩᱢ ᱪᱮᱫ ᱞᱮᱠᱟᱛᱮ ᱦᱩᱭᱱᱟ, ᱚᱱᱟ ᱦᱚᱸ ᱢᱟᱱᱮ ᱵᱟᱰᱟᱭ ᱵᱟᱹᱱᱩᱜᱼᱟ᱾ ᱢᱮᱱᱠᱷᱟᱱ ᱩᱯᱨᱩᱢ ᱦᱩᱭᱱᱟ ᱪᱤᱠᱤ ᱠᱷᱟᱹᱛᱤᱨ ᱜᱮ, ᱡᱟᱦᱟᱸᱭ ᱵᱚᱱ ᱵᱟᱲᱟᱭᱟ ᱱᱚᱝᱠᱟ ᱪᱤᱠᱤ ᱪᱮᱛᱟᱱ ᱨᱮ ᱫᱩᱞᱟᱹᱲ ᱛᱟᱦᱮᱱ ᱠᱷᱟᱱ ᱟᱨ ᱡᱟᱦᱟᱸ ᱠᱩᱠᱢᱩ ᱠᱚ ᱛᱟᱦᱮᱱ ᱠᱷᱟᱱ, ᱟᱨ ᱱᱚᱣᱟ ᱫᱚ ᱜᱩᱨᱩ ᱜᱚᱢᱠᱮᱭᱟᱜ ᱫᱟᱭᱟ ᱫᱩᱞᱟᱹᱲ ᱛᱮᱜᱮ ᱚᱠᱛᱚ ᱱᱟᱹᱯᱤᱛ ᱧᱟᱢᱚᱜᱼᱟ, ᱱᱚᱣᱟ ᱨᱮᱱᱟᱜ ᱫᱟᱹᱭᱠᱟᱹ ᱞᱮᱠᱟ ᱛᱮᱜᱮ ᱦᱳᱭᱛᱳ ᱱᱟᱯᱟᱭ ᱠᱟᱹᱢᱤ ᱠᱷᱟᱹᱛᱤᱨ ᱜᱮ ᱜᱩᱨᱩ ᱜᱚᱢᱠᱮ ᱵᱟᱨ ᱪᱟᱱᱟᱪ ᱛᱮ ᱧᱟᱯᱟᱢ ᱦᱩᱭᱱᱟ ᱟᱨ ᱠᱟᱹᱢᱤ ᱨᱮᱱᱟᱜ ᱫᱟᱣ ᱧᱟᱢ ᱦᱩᱭᱱᱟ᱾ ᱟᱨ ᱩᱱᱤ ᱥᱟᱶᱛᱮ ᱛᱟᱦᱮᱸ, ᱩᱱᱤ ᱥᱟᱶᱛᱮ ᱪᱟᱞᱟᱣ, ᱩᱱᱤ ᱥᱟᱶᱛᱮ ᱨᱚᱲ, ᱜᱩᱨᱩ ᱜᱚᱢᱠᱮᱭᱟᱜ ᱠᱟᱛᱷᱟ, ᱜᱩᱨᱩ ᱜᱚᱢᱠᱮ ᱪᱮᱫ ᱞᱮᱠᱟ ᱛᱟᱦᱮᱸ ᱠᱟᱱᱟ, ᱪᱮᱫ ᱠᱩᱥᱤᱭᱟᱜ ᱠᱟᱱ ᱛᱟᱦᱮᱱᱟ, ᱪᱮᱫ ᱵᱟᱝ, ᱱᱚᱣᱟ ᱠᱚ ᱢᱚᱪᱟᱛᱮ ᱟᱸᱡᱚᱢ, ᱢᱟᱱᱮ ᱜᱩᱨᱩ ᱜᱚᱢᱠᱮ ᱟᱛᱨᱮ ᱠᱟᱹᱢᱤ ᱡᱟᱦᱟᱸ, ᱚᱱᱟ ᱯᱩᱨᱟᱹᱣ ᱞᱮᱠᱟᱜᱮ ᱯᱟᱞᱮᱱ ᱧᱟᱯᱟᱢ ᱦᱩᱭ ᱠᱟᱱᱟ, ᱚᱱᱟ ᱤᱧ ᱟᱹᱭᱠᱟᱹᱣᱟ᱾ ᱟᱨ ᱡᱟᱦᱟᱸ ᱴᱷᱟᱶ ᱨᱮ ᱪᱟᱞᱟᱣ ᱦᱩᱭ ᱞᱮᱱᱟ, ᱚᱱᱟ ᱠᱟᱛᱷᱟ ᱨᱮᱠᱚ ᱞᱟᱹᱭ ᱠᱟᱜ ᱞᱮᱠᱟ, ᱢᱟᱲᱟᱝ ᱨᱮᱜᱮ ᱚᱱᱟ ᱯᱚᱛᱚᱵ ᱨᱮᱦᱚᱸ ᱚᱞ ᱢᱮᱱᱟᱜᱼᱟ ᱡᱮ ᱚᱞᱚᱜ ᱯᱟᱲᱦᱟᱣ ᱥᱮᱬᱟ ᱞᱮᱠᱷᱟᱱ ᱫᱚ ᱜᱟᱹᱰᱤ ᱜᱷᱚᱲᱟ ᱨᱮᱢ ᱫᱮᱡᱚᱜᱼᱟ᱾ ᱛᱚ ᱛᱤᱦᱤᱧ ᱞᱮᱠᱟᱱ ᱚᱠᱛᱚ ᱨᱮ ᱟᱹᱰᱤ ᱴᱷᱟᱶ ᱨᱮᱜᱮ ᱵᱚᱱ ᱟᱸᱡᱚᱢ ᱧᱟᱢᱟ ᱡᱮ ᱚᱞᱪᱤᱠᱤ ᱪᱮᱫᱚᱜ ᱠᱟᱛᱮ ᱪᱮᱫ ᱵᱚᱱ ᱧᱟᱢᱟ᱾ ᱢᱮᱱ ᱞᱮᱠᱷᱟᱱ ᱤᱧ ᱱᱚᱣᱟ ᱞᱟᱹᱭ ᱫᱟᱲᱮᱭᱟᱜ ᱡᱮ ᱚᱞᱪᱤᱠᱤ ᱠᱷᱟᱹᱛᱤᱨ ᱜᱮ ᱡᱤᱭᱚᱱ ᱨᱮᱱᱟᱜ ᱯᱟᱹᱦᱤᱞ ᱱᱚᱣᱟ ᱩᱰᱟᱹᱱ ᱜᱟᱹᱰᱤ ᱨᱮ ᱫᱮᱡ ᱨᱮᱱᱟᱜ ᱫᱟᱣ ᱤᱧ ᱧᱟᱢ ᱠᱮᱫᱟ᱾ ᱚᱱᱟ ᱦᱚᱸ ᱟᱵᱚ ᱥᱤᱧᱚᱛ ᱫᱤᱥᱚᱢ ᱨᱮᱱᱟᱜ ᱨᱟᱡᱽᱜᱟᱲ ᱨᱮ ᱪᱟᱞᱟᱣ ᱨᱮᱱᱟᱜ ᱫᱟᱣ, ᱚᱱᱟ ᱦᱚᱸ ᱱᱚᱰᱮ ᱡᱟᱦᱟᱸ ᱴᱷᱟᱶ ᱨᱮ ᱢᱤᱱᱟᱹᱧᱟ, ᱱᱚᱰᱮ ᱠᱷᱚᱱ ᱢᱟᱱᱮ ᱫᱤᱞᱞᱤ ᱫᱷᱟᱹᱵᱤᱡ ᱚᱱᱟ ᱩᱰᱟᱹᱱ ᱜᱟᱹᱰᱤ ᱛᱮ, ᱚᱱᱟ ᱦᱚᱸ ᱚᱞᱪᱤᱠᱤ ᱠᱷᱟᱹᱛᱤᱨ᱾ ᱛᱚ ᱚᱱᱟᱜᱮ ᱟᱹᱰᱤ ᱨᱟᱹᱥᱠᱟᱹ ᱟᱨ ᱜᱚᱨᱚᱵ ᱤᱧ ᱟᱹᱭᱠᱟᱹᱣ ᱮᱫᱟ, ᱡᱟᱦᱟᱸ ᱢᱟᱱᱮ ᱱᱩᱱᱟᱹᱜ ᱠᱩᱥᱤ ᱡᱮ ᱚᱱᱟ ᱟᱹᱲᱟᱹ ᱵᱟᱹᱱᱩᱜᱼᱟ ᱡᱮ ᱤᱧ ᱞᱟᱹᱭ ᱥᱚᱫᱚᱨ ᱫᱟᱲᱮᱭᱟᱜᱼᱟ ᱤᱧ ᱯᱟᱦᱴᱟ᱾ ᱮᱠᱟᱞ, ᱮᱠᱟᱞ᱾ ᱨᱚᱵᱤᱱ ᱵᱮᱥᱨᱟ ᱜᱚᱢᱠᱮ, ᱟᱢ ᱢᱟ ᱦᱟᱸᱜ ᱜᱩᱨᱩ ᱜᱚᱢᱠᱮ ᱥᱟᱶᱛᱮᱢ ᱫᱟᱬᱟ ᱟᱠᱟᱫᱟ, ᱩᱱᱤᱭᱟᱜ ᱟᱹᱭᱩᱨ ᱥᱩᱛᱩᱜ ᱛᱮᱢ ᱚᱞᱚᱜ ᱯᱟᱲᱦᱟᱣ ᱟᱠᱟᱱᱟ, ᱪᱤᱠᱤ ᱠᱚᱢ ᱯᱟᱥᱱᱟᱣ ᱟᱠᱟᱫᱟ᱾ ᱚᱱᱟ ᱛᱟᱭᱱᱚᱢ ᱱᱤᱛ ᱥᱮᱫᱟᱭ ᱟᱨ ᱱᱤᱛᱟᱜ ᱚᱠᱟ ᱞᱮᱠᱟ ᱛᱚᱯᱷᱟᱛ ᱮᱢ ᱧᱮᱞ ᱠᱮᱜᱼᱟ? ᱜᱩᱨᱩ ᱜᱚᱢᱠᱮ ᱡᱚᱠᱷᱚᱱᱮ ᱦᱤᱡᱩᱜ ᱠᱟᱱ ᱛᱟᱦᱮᱸᱫ, ᱩᱱ ᱡᱚᱠᱷᱚᱱ ᱢᱟ ᱟᱭᱢᱟ ᱦᱚᱲ ᱱᱚᱣᱟ ᱤᱫᱤ ᱠᱟᱛᱮ ᱵᱟᱲᱟᱭ ᱜᱮ ᱵᱟᱠᱚ ᱵᱟᱲᱟᱭ ᱠᱟᱱ ᱛᱟᱦᱮᱸᱫ᱾ ᱵᱤᱨ ᱵᱩᱨᱩ, ᱵᱤᱨ ᱯᱟᱠᱟᱲ, ᱦᱟᱱᱛᱮ ᱱᱟᱛᱮ ᱨᱟᱥᱛᱟ ᱜᱷᱟᱴ ᱠᱚᱦᱚᱸ ᱚᱱᱠᱟ ᱵᱟᱝ ᱛᱟᱦᱮᱸ ᱠᱟᱱᱟ, ᱩᱰᱟᱹᱱ ᱜᱟᱹᱰᱤ ᱠᱚᱦᱚᱸ ᱩᱱᱟᱹᱜ ᱡᱟᱹᱱᱤᱡ ᱵᱟᱝ ᱛᱟᱦᱮᱸ ᱠᱟᱱᱟ᱾ ᱟᱨ ᱱᱚᱣᱟ ᱢᱟ ᱱᱟᱣᱟ ᱦᱟᱞᱮ ᱦᱟᱞᱮ ᱜᱮ ᱦᱟᱸᱜ ᱦᱩᱭ ᱠᱟᱱ ᱱᱚᱣᱟ ᱫᱩᱨᱜᱟᱹᱯᱩᱨ ᱨᱮᱱᱟᱜ ᱡᱟᱦᱟᱸ ᱵᱤᱢᱟᱱ ᱵᱚᱱᱫᱚᱨ, ᱠᱟᱡᱤ ᱱᱚᱡᱨᱩᱞ ᱤᱥᱞᱟᱢ ᱵᱤᱢᱟᱱ ᱵᱚᱱᱫᱚᱨ᱾ ᱟᱫᱚ ᱟᱨ ᱚᱱᱟ ᱥᱟᱶ ᱥᱟᱶᱛᱮ ᱫᱤᱞᱞᱤ ᱵᱮᱱ ᱪᱟᱞᱟᱣ ᱮᱱᱟ, ᱟᱹᱭᱠᱟᱹᱣ ᱚᱠᱟ ᱞᱮᱠᱟ? ᱚᱱᱟ ᱟᱨ ᱱᱤᱛᱟᱜ ᱯᱷᱟᱨᱟᱠ ᱚᱠᱟ ᱞᱮᱠᱟᱢ ᱧᱮᱞ ᱠᱮᱫ ᱛᱟᱵᱚᱱᱟ? ᱦᱮᱸ, ᱚᱱᱟ ᱡᱚᱦᱚᱜ ᱨᱮᱱᱟᱜ ᱫᱚ ᱱᱚᱣᱟ ᱠᱟᱱᱟ ᱡᱮ ᱠᱩᱠᱢᱩ ᱛᱮᱦᱚᱸ ᱡᱟᱦᱟᱸ ᱵᱟᱝ ᱧᱟᱢᱚᱜ ᱞᱮᱠᱟᱱᱟᱜ ᱡᱳᱜᱟᱡᱳᱜᱽ, ᱡᱟᱦᱟᱸ ᱡᱟᱢ ᱜᱟᱹᱰᱤ ᱨᱮᱱᱟᱜ ᱚᱠᱟ ᱠᱩᱠᱢᱩ ᱛᱮᱦᱚᱸ ᱪᱚᱴ ᱜᱟᱹᱰᱤ ᱛᱮᱢ ᱫᱮᱡᱚᱜᱼᱟ, ᱱᱚᱣᱟ ᱫᱚ ᱠᱩᱠᱢᱩ ᱨᱮᱦᱚᱸ ᱵᱟᱝ ᱧᱟᱢᱚᱜᱼᱟ ᱟᱨᱠᱤ᱾ ᱜᱩᱨᱩ ᱜᱚᱢᱠᱮᱭᱟᱜ ᱚᱠᱟ ᱟᱸᱥ, ᱩᱱᱤ ᱫᱚ ᱢᱤᱫᱴᱮᱱ ᱯᱷᱤᱞᱳᱡᱚᱯᱷᱟᱨ, ᱟᱹᱰᱤ ᱥᱟᱺᱜᱤᱧ ᱨᱮᱱᱟᱜ ᱡᱤᱱᱤᱥ ᱩᱱᱤ ᱧᱮᱞ ᱧᱟᱢ ᱞᱮᱫ ᱛᱟᱦᱮᱸ ᱠᱟᱱᱟᱭ᱾ ᱚᱱᱟ ᱛᱮᱜᱮ ᱩᱱᱤ ᱱᱚᱣᱟ ᱪᱤᱠᱤ ᱨᱮᱱᱟᱜ, ᱯᱟᱹᱨᱥᱤ ᱨᱮᱱᱟᱜ ᱚᱠᱟ ᱯᱷᱳᱨᱥ, ᱚᱠᱟ ᱫᱟᱲᱮ, ᱚᱱᱟ ᱞᱮᱠᱟ ᱛᱮᱜᱮ ᱩᱱᱤ ᱱᱚᱣᱟ ᱪᱮᱛᱟᱱ ᱨᱮ ᱡᱳᱨ ᱮ ᱮᱢ ᱞᱮᱫ ᱛᱟᱦᱮᱸ ᱠᱟᱱᱟ᱾ ᱢᱤᱫ ᱫᱤᱱ ᱦᱤᱞᱳᱜ ᱱᱚᱣᱟ ᱥᱟᱱᱛᱟᱲ ᱠᱚᱦᱚᱸ ᱯᱟᱹᱨᱥᱤ ᱠᱷᱟᱹᱛᱤᱨ ᱛᱮ ᱟᱨ ᱪᱤᱠᱤ ᱦᱚᱛᱮᱡ ᱛᱮ ᱪᱚᱴ ᱜᱟᱹᱰᱤ ᱨᱮᱠᱚ ᱫᱮᱡ ᱫᱟᱲᱮᱭᱟᱜᱼᱟ, ᱱᱚᱣᱟ ᱡᱟᱱ ᱛᱮᱠᱚ ᱡᱳᱜᱟᱡᱳᱜᱽ ᱫᱟᱲᱮᱭᱟᱜᱼᱟ ᱠᱚ᱾ ᱱᱚᱣᱟ ᱟᱭᱟᱜ ᱟᱥᱤᱨᱵᱟᱫᱽ ᱱᱚᱣᱟ ᱧᱮᱞ ᱧᱟᱢ ᱞᱮᱱᱟ᱾ ᱪᱮᱫᱟᱜ ᱥᱮ ᱩᱱᱤ ᱛᱚ ᱢᱤᱫᱴᱮᱱ ᱪᱟᱭᱤᱞᱰ ᱥᱟᱭᱠᱳᱞᱚᱡᱤ, ᱥᱤᱥᱩ ᱢᱚᱱᱳᱵᱤᱜᱽᱜᱟᱱᱤ, ᱚᱱᱟ ᱞᱮᱠᱟᱛᱮ ᱚᱱᱟ ᱩᱲᱟᱹᱡᱟᱦᱟᱡᱽ ᱦᱚᱸ ᱩᱫᱩᱜ ᱟᱫ ᱠᱚ ᱛᱟᱦᱮᱸ ᱠᱟᱱᱟ᱾ ᱟᱫᱚ ᱚᱱᱟ ᱡᱚᱦᱚᱜ ᱨᱮ ᱚᱱᱟ ᱪᱤᱠᱤ ᱯᱟᱥᱱᱟᱣ ᱨᱮ ᱟᱡᱛᱮ ᱫᱤᱥᱚᱢᱮ ᱫᱟᱬᱟ ᱟᱠᱟᱫᱟ, ᱟᱹᱛᱩ ᱫᱤᱥᱚᱢᱮ ᱫᱟᱬᱟ ᱟᱠᱟᱫᱟ, ᱵᱟᱝᱞᱟ, ᱵᱤᱦᱟᱨ, ᱩᱲᱤᱥᱥᱟ, ᱱᱤᱛᱚᱜ ᱫᱚ ᱡᱷᱟᱲᱠᱷᱚᱸᱰ ᱠᱟᱱᱟ, ᱚᱱᱟ ᱵᱤᱦᱟᱨ, ᱱᱚᱣᱟ ᱠᱚᱨᱮ ᱦᱚᱸ ᱫᱟᱬᱟ ᱟᱠᱟᱫᱟ, ᱟᱥᱟᱢ ᱠᱚᱨᱮ ᱦᱚᱸ ᱫᱟᱬᱟ ᱟᱠᱟᱫᱟ, ᱯᱟᱥᱱᱟᱣ ᱞᱟᱹᱜᱤᱫ ᱟᱹᱛᱩ ᱫᱤᱥᱚᱢ ᱨᱮ᱾ ᱟᱫᱚ ᱟᱹᱛᱩ ᱫᱤᱥᱚᱢ ᱨᱮᱢᱟ ᱩᱱᱤᱭᱟᱜ ᱟᱨᱦᱚᱸ ᱜᱩᱱ ᱛᱟᱦᱮᱸ ᱠᱟᱱ ᱛᱟᱭᱟ, ᱟᱵᱚ ᱥᱟᱱᱛᱟᱲ ᱠᱚᱣᱟᱜ ᱟᱹᱛᱩ ᱚᱲᱟᱜ ᱨᱮᱱᱟᱜ ᱵᱷᱤᱛ ᱫᱚ ᱟᱹᱰᱤ ᱯᱳᱸᱰ ᱜᱮᱭᱟ, ᱚᱱᱟ ᱯᱳᱸᱰ ᱪᱮᱛᱟᱱ ᱨᱮ ᱪᱤᱛᱟᱹᱨ ᱥᱮ ᱪᱷᱚᱵᱤ ᱟᱸᱠᱟᱣ ᱦᱚᱸ ᱵᱟᱰᱟᱭ ᱠᱟᱱ ᱛᱟᱦᱮᱸ ᱠᱟᱱᱟ᱾ ᱩᱱᱤ ᱫᱚ ᱛᱩᱞᱤ ᱥᱤᱞᱯᱤ ᱦᱚᱸᱭ ᱛᱟᱦᱮᱸ ᱠᱟᱱᱟ, ᱠᱟᱴ ᱥᱤᱞᱯᱤ ᱢᱟ ᱦᱮᱸᱜᱮ, ᱛᱩᱞᱤ ᱥᱤᱞᱯᱤ ᱦᱚᱸ᱾ ᱵᱷᱤᱛ ᱨᱮ ᱩᱱᱤ ᱚᱱᱟ ᱨᱚᱝ ᱛᱮ, ᱥᱟᱠᱟᱢ ᱠᱚᱨᱮᱱᱟᱜ ᱨᱚᱝ ᱛᱮ ᱩᱱᱤ ᱪᱷᱚᱵᱤ ᱠᱚᱦᱚᱸᱭ ᱵᱮᱱᱟᱣ ᱞᱮᱫ ᱛᱟᱦᱮᱸ ᱠᱟᱱᱟ᱾ ᱡᱮ ᱢᱤᱫᱴᱟᱝ ᱫᱟᱨᱮ ᱢᱤᱫ ᱫᱷᱟᱨᱮ ᱥᱟᱠᱟᱢ ᱜᱚᱡ ᱟᱠᱟᱱᱟ ᱟᱨ ᱢᱤᱫ ᱫᱷᱟᱨᱮ ᱫᱚ ᱥᱟᱠᱟᱢ ᱢᱮᱱᱟᱜ ᱟᱠᱟᱫᱟ, ᱟᱨ ᱚᱸᱰᱮ ᱢᱤᱫᱴᱟᱝ ᱢᱤᱨᱩ ᱪᱮᱬᱮ ᱩᱱᱤ ᱟᱸᱠᱟᱣ ᱟᱠᱟᱫᱮᱭᱟ᱾ ᱟᱨ ᱚᱱᱟ ᱨᱮᱱᱟᱜ ᱞᱟᱛᱟᱨ ᱨᱮ ᱩᱱᱤ ᱚᱞ ᱠᱮᱫᱟᱭ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱹᱭᱟᱹᱣ ᱨᱮ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ ᱪᱮᱫᱟᱜ ᱵᱟᱵᱚᱱ ᱨᱟᱜ ᱫᱟᱫᱟ ᱟᱵᱚ ᱚᱱᱟ ᱧᱮᱞᱛᱮ?" ᱚᱞᱪᱤᱠᱤ ᱛᱮ ᱱᱚᱣᱟ ᱚᱞ ᱠᱮᱫᱟᱭ᱾ ᱟᱨ ᱥᱮᱨᱮᱧ ᱠᱟᱛᱮ ᱮ ᱟᱸᱡᱚᱢᱟᱫ ᱠᱚᱣᱟ, ᱪᱤᱞᱤ ᱦᱮᱡ ᱟᱠᱟᱱᱟᱭ ᱜᱚᱢᱠᱮ, ᱚᱱᱟ ᱠᱚᱦᱚᱸ ᱪᱤᱞᱤ ᱦᱮᱡ ᱟᱠᱟᱱᱟ, ᱚᱱᱟ ᱠᱚ ᱞᱟᱹᱭ ᱠᱟᱣᱟᱫ ᱠᱚᱣᱟ᱾ ᱚᱠᱚᱭ ᱠᱚᱫᱚ ᱠᱚ ᱟᱸᱡᱚᱢ ᱠᱟᱛᱮ ᱠᱚ ᱨᱟᱹᱥᱠᱟᱹ ᱟᱠᱟᱱᱟ ᱟᱨ ᱚᱠᱚᱭ ᱠᱚᱫᱚ ᱵᱟᱠᱚ ᱨᱟᱹᱥᱠᱟᱹ ᱟᱠᱟᱱᱟ, ᱵᱟᱠᱚ ᱵᱟᱰᱟᱭ ᱫᱟᱲᱮᱭᱟᱜ ᱠᱟᱱᱟ᱾ ᱟᱫᱚ ᱱᱚᱜᱼᱚᱭ ᱡᱮ ᱯᱟᱥᱱᱟᱣ ᱪᱤᱠᱤ ᱨᱮᱱᱟᱜ, ᱚᱱᱟ ᱞᱮᱠᱟᱛᱮ ᱡᱟᱦᱟᱸᱭ ᱟᱹᱲᱤᱥ ᱠᱚ ᱨᱚᱲ ᱟᱠᱟᱫ ᱨᱮᱦᱚᱸ, ᱢᱤᱫ ᱫᱤᱱ ᱠᱟᱛᱮ ᱦᱚᱸ ᱟᱭᱟᱜ ᱢᱚᱪᱟ ᱠᱷᱚᱱ ᱤᱧ ᱵᱟᱹᱧ ᱟᱸᱡᱚᱢ ᱟᱠᱟᱫᱟ, ᱡᱟᱦᱟᱸ ᱛᱤᱱ ᱫᱤᱱ ᱟᱡ ᱥᱟᱞᱟᱜ ᱤᱧ ᱥᱩᱨ ᱨᱤᱧ ᱛᱟᱦᱮᱸ ᱠᱟᱱ, ᱦᱚᱲ ᱫᱚ ᱵᱟᱭ ᱟᱹᱲᱤᱥ ᱠᱟᱜ ᱠᱚᱣᱟ᱾ ᱮᱠᱮᱱᱮ ᱞᱟᱹᱭ ᱠᱮᱫᱟ, "ᱟᱨ ᱟᱯᱮᱭᱟᱜ ᱡᱤᱵᱚᱱ ᱟᱞᱚᱯᱮ ᱱᱤᱥᱲᱟᱹᱣᱟ, ᱱᱚᱣᱟ ᱪᱤᱠᱤ ᱟᱞᱚᱯᱮ ᱱᱤᱥᱲᱟᱹᱣᱟ᱾ ᱱᱚᱣᱟ ᱪᱤᱠᱤ ᱫᱚ ᱢᱤᱫᱴᱟᱝ ᱡᱤᱣᱤ ᱦᱚᱲᱢᱚ ᱨᱮᱱᱟᱜ ᱠᱟᱱᱟ, ᱢᱤᱫᱴᱟᱝ ᱵᱚᱸᱜᱟ ᱨᱮᱱᱟᱜ ᱡᱤᱱᱤᱥ᱾ ᱚᱛ ᱱᱚᱜᱼᱚᱭ ᱡᱮ ᱜᱩᱞᱟᱹᱴ ᱵᱚᱸᱜᱟᱜ ᱨᱮ ᱵᱩᱨᱩᱜ ᱨᱮ ᱚᱠᱟ ᱠᱷᱚᱸᱰ ᱵᱚᱱ ᱵᱮᱱᱟᱣᱟ, ᱦᱚᱞᱚᱝ ᱛᱮ ᱥᱤᱸᱫᱩᱨ ᱛᱮ ᱴᱤᱠᱟᱹᱜ ᱠᱟᱛᱮ ᱨᱮᱦᱚᱸ, ᱱᱚᱣᱟ ᱫᱚ ᱚᱛ ᱠᱟᱱᱟ, ᱵᱚᱥᱢᱚᱛᱟ ᱠᱟᱱᱟ, ᱟᱨᱛᱷ᱾ ᱱᱚᱣᱟ ᱡᱩᱫᱤᱢ ᱱᱤᱥᱲᱟᱹᱣᱟ, ᱚᱠᱟᱨᱮᱢ ᱛᱟᱦᱮᱱᱟ? ᱟᱢ ᱜᱮᱛᱚᱢ ᱪᱟᱵᱟᱜᱼᱟ᱾ ᱚᱱᱟᱛᱮ ᱞᱟᱹᱭᱫᱟ, ᱚᱱᱟ ᱪᱤᱠᱤ ᱱᱤᱥᱲᱟᱹᱣ ᱫᱚ ᱵᱟᱝ ᱵᱮᱥᱟ᱾ ᱡᱩᱫᱤᱢ ᱢᱮᱱᱟ, ᱤᱧ ᱫᱚ ᱚᱝ ᱟᱠᱷᱚᱨ, ᱱᱚᱣᱟ ᱤᱧ ᱟᱢ ᱟᱨ ᱱᱚᱣᱟ ᱤᱧ ᱵᱟᱹᱧ ᱢᱟᱱᱟᱣᱟ, ᱛᱟᱦᱞᱮ ᱚᱱᱟ ᱦᱚᱸᱛᱚ ᱢᱤᱫᱴᱟᱝ ᱡᱤᱣᱤ ᱠᱟᱱᱟ, ᱚᱝ ᱢᱤᱫᱴᱟᱝ ᱚᱠᱥᱤᱡᱮᱱ ᱠᱟᱱᱟ᱾ ᱥᱟᱦᱮᱫ ᱵᱟᱢ ᱦᱟᱛᱟᱣ ᱞᱮᱠᱷᱟᱱ ᱟᱢᱮᱢ ᱜᱚᱡ ᱜᱚᱫᱚᱜᱼᱟ᱾ ᱚᱱᱟᱛᱮ ᱱᱤᱥᱲᱟᱹᱣ ᱫᱚ ᱟᱞᱚ ᱦᱩᱭᱩᱜ ᱢᱟ᱾ ᱧᱮᱞ ᱢᱮ, ᱟᱸᱡᱚᱢ ᱢᱮ, ᱠᱩᱥᱤᱭᱟᱜ ᱠᱷᱟᱱ ᱥᱮᱬᱟᱭ ᱢᱮ, ᱵᱟᱝᱠᱷᱟᱱ ᱮᱠᱮᱱ ᱜᱮᱭᱟ᱾ ᱱᱚᱝᱠᱟᱱ ᱠᱟᱛᱷᱟ ᱤᱧ ᱟᱸᱡᱚᱢ ᱟᱠᱟᱫᱮᱭᱟ᱾ ᱟᱞᱮ ᱞᱟᱹᱭᱟᱫ ᱞᱮ ᱛᱟᱦᱮᱸ ᱠᱟᱱ, ᱡᱟᱦᱟᱸ ᱠᱚ ᱴᱨᱮᱱᱤᱝ ᱠᱚ ᱟᱡ ᱛᱩᱞᱩᱡ ᱜᱟᱛᱮ ᱠᱟᱛᱮ ᱦᱚᱸ ᱚᱱᱟ ᱠᱚ ᱟᱸᱡᱚᱢ ᱟᱠᱟᱱᱟ᱾ ᱟᱫᱚ ᱥᱟᱹᱨᱤᱜᱮ ᱱᱮᱛᱟᱨ ᱵᱩᱡᱷᱟᱹᱜᱼᱟ, ᱟᱢ ᱫᱚ ᱫᱟᱨᱮ ᱱᱟᱹᱲᱤ ᱡᱩᱫᱤᱢ ᱫᱷᱚᱝᱥᱚᱭᱟ, ᱛᱟᱦᱞᱮ ᱚᱠᱥᱤᱡᱮᱱ, ᱟᱨ ᱡᱩᱫᱤ ᱚᱠᱥᱤᱡᱮᱱ ᱦᱚᱸ, ᱢᱟᱱᱮ ᱡᱤᱣᱤᱭᱟᱱ ᱡᱤᱵᱽ-ᱡᱚᱱᱛᱩ ᱡᱩᱫᱤ ᱵᱟᱠᱚ ᱛᱟᱦᱮᱱᱟ, ᱫᱟᱨᱮ ᱡᱮᱢᱚᱱ ᱵᱟᱝ ᱵᱟᱧᱪᱟᱣ ᱛᱟᱦᱮᱱᱟ, ᱟᱨ ᱫᱟᱨᱮ ᱱᱟᱹᱲᱤ ᱵᱟᱝ ᱛᱟᱦᱮᱱ ᱠᱷᱟᱱ ᱢᱟᱱᱣᱟ ᱡᱤᱵᱚᱱ ᱥᱮ ᱡᱤᱵᱽ ᱠᱩᱞ ᱵᱟᱝ ᱛᱟᱦᱮᱱᱟ᱾ ᱟᱫᱚ ᱱᱚᱜᱼᱚ ᱱᱚᱣᱟ ᱨᱮᱱᱟᱜ ᱯᱨᱚᱠᱨᱤᱛᱤ ᱨᱮᱱᱟᱜ ᱱᱮᱪᱟᱨᱟᱞ ᱪᱤᱠᱤ, ᱱᱮᱪᱟᱨᱟᱞ ᱪᱤᱠᱤ ᱚᱠᱟ ᱥᱤᱨᱡᱟᱹᱣ ᱟᱠᱟᱫ ᱮ, ᱱᱚᱣᱟ ᱫᱚ ᱢᱤᱫᱴᱟᱝ ᱚᱸᱰᱮ ᱜᱮ, ᱚᱱᱟ ᱦᱚᱛᱮᱡ ᱛᱮᱜᱮ ᱩᱱᱤ ᱢᱤᱫᱴᱟᱝ ᱯᱷᱤᱞᱳᱡᱚᱯᱷᱟᱨ, ᱩᱱᱤ ᱢᱤᱫᱴᱟᱝ ᱟᱠᱷᱚᱨ ᱨᱮᱱ ᱢᱤᱫᱴᱟᱝ ᱥᱤᱥᱤᱨᱡᱟᱹᱣᱤᱡ, ᱩᱱᱤ ᱢᱤᱫᱴᱮᱱ ᱫᱷᱚᱨᱚᱢ ᱡᱟᱦᱟᱸ ᱥᱤᱥᱤᱨᱡᱟᱹᱣᱤᱡ ᱢᱤᱫᱴᱟᱝ ᱫᱩᱛ, ᱢᱤᱫᱴᱟᱝ ᱫᱩᱛ ᱞᱮᱠᱟ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱞᱮᱫᱮᱭᱟ᱾ ᱱᱚᱣᱟ ᱢᱤᱫᱴᱟᱝ ᱯᱷᱤᱞᱚᱜᱼᱟ, ᱱᱚᱣᱟ ᱢᱤᱫᱴᱟᱝ ᱯᱷᱤᱞ ᱦᱩᱭᱩᱜ ᱠᱟᱱᱟ ᱟᱨᱠᱤ᱾ ᱱᱚᱝᱠᱟ ᱞᱮᱠᱟ ᱱᱮᱛᱟᱨ ᱵᱩᱡᱷᱟᱹᱜᱼᱟ᱾ ᱡᱟᱦᱟᱸᱭ ᱠᱚ ᱨᱤᱥᱟᱨᱪ ᱮᱫᱟ, ᱦᱚᱭᱛᱳ ᱩᱱᱤ ᱤᱫᱤ ᱠᱟᱛᱮ, ᱩᱱᱤᱭᱟᱜ ᱥᱨᱤᱥᱴᱤ ᱤᱫᱤ ᱠᱟᱛᱮ, ᱱᱚᱣᱟ ᱠᱷᱚᱱ ᱟᱹᱰᱤ ᱩᱛᱟᱹᱨ ᱡᱤᱱᱤᱥ ᱟᱨᱚ ᱫᱤᱥᱚᱢ ᱛᱟᱞᱟ ᱨᱮᱱ ᱦᱚᱲ ᱴᱷᱮᱱ, ᱮᱠᱮᱱ ᱥᱟᱱᱛᱟᱲ ᱡᱟᱹᱛᱤ ᱴᱷᱮᱱ ᱫᱚ ᱵᱟᱝ, ᱵᱤᱥᱥᱚ ᱨᱮᱱ ᱡᱚᱛᱚ ᱡᱚᱱᱚᱜᱳᱥᱴᱤ ᱴᱷᱮᱱ ᱚᱱᱟ ᱥᱮᱴᱮᱨᱚᱜ ᱠᱟᱱᱟ᱾ ᱱᱚᱣᱟ ᱨᱮᱱᱟᱜ ᱢᱤᱫᱴᱟᱝ ᱟᱹᱰᱤ ᱨᱟᱹᱥᱠᱟᱹ ᱟᱨ ᱦᱟᱦᱟᱲᱟᱜ ᱵᱩᱡᱷᱟᱹᱜ ᱠᱟᱱᱟ᱾ ᱚᱱᱟ ᱦᱚᱛᱮᱡ ᱛᱮ ᱛᱮᱦᱮᱧ ᱱᱮᱴ ᱨᱮ, ᱤᱱᱴᱟᱨᱱᱮᱴ ᱛᱮ ᱟᱵᱚᱣᱟᱜ ᱨᱚᱯᱚᱲ ᱠᱚ ᱡᱟᱦᱟᱸ ᱦᱩᱭᱩᱜ ᱠᱟᱱᱟ, ᱱᱚᱣᱟ ᱛᱮᱦᱮᱧ ᱚᱞ ᱠᱚ ᱥᱮᱬᱟᱭ ᱫᱟᱠᱚ ᱱᱮᱴ ᱛᱮ᱾ ᱦᱮᱸ, ᱟᱜᱟᱢ ᱫᱤᱱ ᱨᱮᱫᱚ ᱱᱚᱣᱟ ᱪᱟᱸᱫᱚ ᱴᱷᱮᱱ, ᱡᱟᱦᱟᱸ ᱪᱟᱸᱫᱚ ᱵᱚᱱ, ᱧᱤᱫᱟᱹ ᱪᱟᱸᱫᱚ ᱵᱚᱱ ᱡᱚᱦᱟᱨᱟᱭ ᱠᱟᱱᱟ, ᱚᱸᱰᱮ ᱠᱚ ᱠᱷᱚᱫᱟᱭ ᱫᱟᱲᱮᱭᱟᱜᱼᱟ ᱱᱚᱣᱟ ᱚᱞᱪᱤᱠᱤ᱾ ᱚᱱᱠᱟᱱᱟᱜ ᱡᱤᱱᱤᱥ ᱠᱚ ᱩᱫᱽᱵᱷᱟᱵᱚᱱ ᱠᱟᱱᱟ᱾ ᱟᱵᱚᱨᱮᱱ ᱦᱚᱲ ᱚᱱᱟ ᱠᱚ ᱠᱩᱨᱩᱢᱩᱴᱩ ᱮᱫᱟ᱾ ᱚᱱᱟ ᱦᱚᱛᱮᱡ ᱛᱮ ᱢᱤᱫᱴᱮᱱ ᱡᱟᱹᱛᱤ ᱴᱷᱮᱱ ᱥᱤᱢᱟᱵᱚᱫᱽᱫᱷᱚ ᱫᱚ ᱚᱞᱪᱤᱠᱤ ᱵᱟᱹᱱᱩᱜᱼᱟ᱾ ᱫᱷᱟᱹᱨᱛᱤ ᱨᱮᱱ ᱢᱟᱱᱣᱟ ᱴᱷᱮᱱ ᱡᱟᱦᱟᱸᱭ ᱟᱹᱠᱤᱞᱟᱱ ᱦᱚᱲ ᱠᱚ, ᱡᱟᱦᱟᱸᱭ ᱠᱚ ᱨᱟᱹᱥᱠᱟᱹᱜ ᱠᱟᱱ, ᱚᱠᱚᱭ ᱠᱚ ᱦᱟᱨᱟ ᱨᱟᱠᱟᱵᱚᱜ ᱞᱟᱹᱜᱤᱫᱚᱜ ᱠᱟᱱ, ᱜᱮᱭᱟᱱ ᱟᱨᱡᱟᱣ ᱞᱟᱹᱜᱤᱫ ᱢᱟᱨᱥᱟᱞ ᱠᱚ ᱯᱟᱸᱡᱟᱭᱮᱫ ᱫᱚ, ᱩᱱᱠᱩ ᱚᱱᱟ ᱠᱚ ᱪᱚᱨᱪᱟᱭᱮᱫᱟ᱾ ᱚᱱᱟ ᱦᱚᱛᱮᱡ ᱛᱮ ᱟᱵᱚ ᱵᱮᱯᱚᱠ ᱦᱟᱨ ᱛᱮ ᱪᱚᱨᱪᱟᱭᱟᱵᱚᱱ, ᱱᱚᱣᱟ ᱤᱧᱟᱹᱜ ᱫᱚ ᱟᱥ, ᱱᱚᱣᱟ ᱤᱧ ᱵᱩᱡᱷᱟᱹᱣ ᱮᱫᱟᱹᱧ᱾ ᱪᱮᱫᱟᱜ ᱥᱮ ᱚᱱᱟ ᱥᱚᱢᱚᱭ ᱫᱚ ᱟᱹᱛᱩ ᱟᱹᱛᱩ ᱥᱮᱨᱮᱧ ᱠᱟᱛᱮ, ᱨᱚᱲ ᱠᱟᱛᱮ, ᱩᱫᱩᱜ ᱠᱟᱛᱮ, ᱚᱞ ᱠᱟᱛᱮ, ᱱᱚᱣᱟ ᱠᱚ ᱵᱷᱤᱛ ᱠᱚᱨᱮ ᱚᱞ ᱠᱟᱱᱟ᱾ ᱤᱱᱟᱹ ᱛᱟᱭᱚᱢ ᱩᱱᱛᱚ ᱯᱩᱛᱷᱤ ᱚᱱᱠᱟ ᱵᱟᱝ ᱛᱟᱦᱮᱸ ᱠᱟᱱᱟ, ᱛᱚ ᱚᱱᱟ ᱠᱚ ᱩᱫᱩᱜ ᱟᱠᱟᱱᱟ᱾ ᱢᱮᱱᱠᱷᱟᱱ ᱱᱤᱛᱚᱜ ᱫᱚ ᱧᱮᱞᱚᱜ ᱠᱟᱱᱟ, ᱯᱩᱛᱷᱤ ᱠᱚᱦᱚᱸ ᱧᱮᱞᱚᱜ ᱠᱟᱱᱟ, ᱟᱨ ᱚᱱᱟ ᱥᱟᱶᱛᱮ ᱱᱚᱣᱟ ᱤᱱᱴᱟᱨᱱᱮᱴ, ᱠᱚᱢᱯᱤᱭᱩᱴᱟᱨ, ᱱᱚᱣᱟ ᱠᱚᱛᱮ ᱦᱚᱸ ᱯᱟᱥᱱᱟᱜ ᱠᱟᱱᱟ, ᱱᱚᱣᱟ ᱠᱚᱛᱮ ᱦᱚᱸ ᱥᱮᱬᱟᱭᱮᱫᱟ ᱠᱚ᱾ ᱚᱱᱟ ᱫᱚ ᱢᱤᱫᱴᱟᱝ ᱟᱹᱰᱤ ᱯᱷᱟᱨᱟᱠ, ᱟᱹᱰᱤ ᱨᱟᱹᱥᱠᱟᱹ, ᱢᱤᱫᱴᱟᱝ ᱩᱱᱱᱚᱛᱚ, ᱢᱤᱫᱴᱟᱝ ᱩᱫᱽᱵᱷᱟᱵᱚᱱ, ᱢᱤᱫᱴᱟᱝ ᱚᱠᱟ ᱥᱤᱨᱡᱚᱱ ᱠᱮᱫ ᱫᱚᱭ, ᱱᱚᱣᱟ ᱫᱚ ᱢᱤᱫᱴᱟᱝ ᱵᱚᱸᱜᱟ ᱫᱟᱲᱮ, ᱥᱤᱥᱤᱨᱡᱟᱹᱣᱤᱡᱟᱜ ᱚᱠᱟ ᱫᱟᱲᱮ, ᱚᱱᱟ ᱥᱚᱠᱛᱤ ᱪᱷᱟᱲᱟ ᱱᱚᱣᱟ ᱵᱟᱝ ᱦᱩᱭ ᱫᱟᱲᱮᱭᱟᱜᱼᱟ᱾ ᱱᱚᱣᱟ ᱨᱮᱱᱟᱜ ᱩᱛᱥᱚ ᱫᱚ ᱚᱱᱟ ᱠᱟᱱ ᱜᱮᱭᱟ᱾ ᱢᱤᱫᱴᱟᱝ ᱫᱩᱛ ᱦᱤᱥᱟᱹᱵ ᱛᱮ ᱢᱤᱫᱴᱮᱱ ᱚᱱᱟ 20 ᱵᱚᱪᱷᱚᱨ ᱵᱚᱭᱮᱥ ᱨᱮᱱ ᱢᱤᱫᱴᱮᱱ ᱠᱚᱲᱟ ᱦᱚᱲ, ᱩᱱᱤ ᱢᱤᱫᱴᱟᱝ ᱥᱠᱨᱤᱯᱴ ᱮ ᱵᱮᱱᱟᱣ ᱫᱟᱲᱮᱭᱟᱜᱼᱟ ᱥᱟᱭᱮᱱᱴᱤᱯᱷᱤᱠ᱾ ᱱᱤᱛᱚᱜ ᱠᱚᱢᱯᱤᱭᱩᱴᱟᱨ ᱢᱤᱫᱴᱟᱝ ᱴᱟᱪ ᱨᱮᱜᱮ ᱚᱱᱟ ᱥᱮᱵᱷ ᱩᱛᱟᱹᱨᱚᱜ ᱠᱟᱱᱟ, ᱠᱟᱹᱢᱤᱜ ᱠᱟᱱᱟ᱾ ᱮᱴᱟᱜ ᱮᱴᱟᱜ ᱟᱠᱷᱚᱨ ᱨᱮᱱᱟᱜ ᱟᱞᱳᱪᱚᱱᱟ ᱫᱚ ᱮᱴᱟᱜ ᱞᱮᱠᱟ ᱠᱟᱱᱟ, ᱢᱮᱱᱠᱷᱟᱱ ᱱᱩᱱᱟᱹᱜ ᱢᱚᱡᱽ ᱱᱚᱣᱟ ᱞᱟᱦᱟ ᱪᱟᱞᱟᱜ ᱠᱟᱱᱟ᱾ ᱛᱟᱦᱞᱮ ᱢᱤᱫᱴᱟᱝ ᱥᱨᱤᱥᱴᱤᱠᱚᱨᱛᱟ ᱢᱮᱱᱟᱭ᱾ ᱱᱩᱭ ᱡᱩᱫᱤ ᱵᱤᱫᱮᱥ ᱨᱮ ᱡᱩᱫᱤ ᱚᱱᱟ ᱪᱟᱞᱟᱣ ᱠᱚᱜᱼᱟᱭ, ᱛᱟᱦᱚᱞᱮ ᱟᱵᱚ ᱛᱟᱞᱟᱨᱮ ᱚᱞᱪᱤᱠᱤ ᱫᱚ ᱧᱟᱢ ᱠᱮᱭᱟ ᱥᱮᱵᱚᱱ ᱵᱟᱝ, ᱚᱱᱟ ᱢᱤᱫᱴᱟᱝ ᱠᱩᱠᱞᱤ ᱛᱟᱦᱮᱸ ᱜᱚᱫᱚᱜᱼᱟ᱾ ᱮᱴᱟᱜ ᱫᱤᱥᱚᱢ ᱨᱮᱱᱟᱜ ᱚᱠᱟ ᱠᱚᱫᱚᱨ ᱠᱚ ᱵᱩᱡᱷᱟᱹᱣᱟ, ᱱᱚᱝᱠᱟᱱ ᱦᱚᱲ ᱠᱚ, ᱩᱱᱠᱩ ᱟᱹᱰᱤ ᱠᱚ ᱟᱛᱟᱝ ᱫᱟᱨᱟᱢ ᱠᱚᱣᱟ ᱠᱚ, ᱟᱹᱰᱤ ᱠᱚ ᱠᱟᱹᱢᱤ ᱦᱚᱪᱚ ᱠᱚᱣᱟ, ᱟᱹᱰᱤ ᱮᱴᱟᱜ ᱡᱤᱱᱤᱥ ᱠᱚ ᱩᱫᱽᱵᱷᱟᱵᱚᱱ ᱫᱟᱲᱮᱭᱟᱜᱼᱟ᱾ ᱱᱚᱣᱟ ᱫᱚ ᱪᱟᱸᱫᱳ ᱨᱮᱱᱟᱜ ᱵᱚᱨᱟᱛ ᱠᱟᱱᱟ᱾ ᱚᱱᱟ ᱞᱮᱠᱟᱛᱮ ᱟᱵᱚ ᱜᱩᱨᱩ ᱜᱚᱢᱠᱮ ᱟᱵᱚ ᱵᱚᱱ ᱧᱟᱢ ᱞᱮᱫᱮᱭᱟ᱾ ᱚᱱᱟ ᱨᱮᱱᱟᱜ ᱚᱠᱟ ᱜᱟᱨᱡᱮᱱ, ᱱᱚᱣᱟ ᱫᱚ ᱢᱤᱫᱴᱟᱝ ᱡᱟᱹᱛᱤ ᱵᱷᱮᱫ ᱵᱟᱹᱱᱩᱜ, ᱢᱤᱫᱴᱮᱱ ᱢᱤᱫ ᱥᱩᱛᱟᱹᱢ ᱛᱮ, ᱢᱤᱫ ᱵᱟᱲᱟᱭ ᱛᱮ ᱥᱟᱱᱟᱢ ᱫᱷᱟᱹᱨᱛᱤ ᱡᱟᱠᱟᱛ ᱨᱮ ᱢᱟᱱᱣᱟ ᱠᱩᱞ ᱱᱩᱠᱩ ᱟᱯᱚᱱ ᱫᱟᱲᱮ ᱠᱟᱣᱟᱫ ᱠᱚᱣᱟ᱾ ᱡᱤᱵᱽ ᱠᱩᱞ ᱯᱚᱨᱡᱚᱱᱛᱚ ᱱᱚᱣᱟ ᱨᱮᱱᱟᱜ ᱟᱯᱚᱱ, ᱱᱚᱣᱟ ᱟᱲᱟᱝ ᱛᱮ, ᱱᱚᱣᱟ ᱥᱟᱰᱮ ᱛᱮ, ᱱᱚᱣᱟ ᱨᱟᱦᱟ ᱛᱮ ᱡᱤᱵᱽ ᱠᱩᱞ ᱦᱚᱸᱠᱚ ᱵᱚᱥ ᱜᱚᱫᱚᱜᱼᱟ᱾ ᱡᱟᱦᱟᱸ ᱵᱤᱫᱩ ᱪᱟᱸᱫᱟᱱ ᱨᱮᱦᱚᱸ ᱧᱮᱞᱚᱜᱼᱟ ᱡᱮ ᱡᱤᱵᱽ ᱠᱩᱞ, ᱦᱤᱝᱥᱨᱚ ᱯᱨᱟᱬᱤ ᱱᱩᱠᱩ ᱦᱚᱸᱠᱚ ᱵᱚᱥ ᱟᱠᱟᱫᱟ ᱠᱚ, ᱱᱩᱠᱩ ᱦᱚᱸ ᱜᱟᱛᱮ ᱫᱟᱲᱮ ᱠᱟᱣᱟᱫ ᱠᱚᱣᱟ᱾ ᱛᱮᱦᱮᱧ ᱡᱩᱫᱤ ᱟᱵᱚ ᱵᱚᱱ ᱧᱮᱞᱟ, ᱢᱤᱦᱩ ᱢᱮᱨᱚᱢ ᱰᱟᱝᱨᱟ ᱠᱟᱰᱟ ᱠᱚ ᱟᱹᱥᱩᱞᱮᱫ ᱠᱚᱣᱟ, ᱱᱩᱠᱩ ᱦᱚᱸ ᱡᱤᱵᱽ ᱠᱩᱞ ᱠᱟᱱᱟ ᱠᱚ, ᱠᱩᱞ ᱛᱟᱹᱨᱩᱵ᱾ ᱦᱟᱹᱛᱤ ᱮᱢᱟᱱ ᱱᱚᱝᱠᱟ ᱵᱤᱥᱟᱞ ᱦᱤᱝᱥᱨᱚ ᱯᱨᱟᱱᱤ ᱱᱩᱠᱩ ᱦᱚᱸᱠᱚ ᱵᱚᱫᱷ ᱫᱟᱲᱮᱭᱟᱜ ᱠᱚ ᱛᱟᱦᱮᱸᱫ᱾ ᱥᱟᱱᱚ ᱢᱩᱨᱢᱩ ᱜᱩᱨᱩ ᱜᱚᱢᱠᱮ ᱚᱠᱟ ᱥᱟᱦᱚᱥ ᱮᱢᱟᱫᱮ ᱛᱟᱦᱮᱸ ᱠᱟᱱ, ᱚᱱᱟ ᱠᱟᱛᱷᱟ ᱞᱟᱦᱟ᱾ ᱥᱟᱢᱩ ᱢᱩᱨᱢᱩ, ᱩᱱᱤ ᱫᱚ ᱢᱤᱫᱴᱮᱱ ᱡᱤᱵᱽ ᱡᱤᱭᱟᱹᱞᱤ ᱠᱚᱣᱟᱜ ᱟᱹᱰᱤ ᱩᱛᱟᱹᱨ ᱢᱤᱫᱴᱟᱝ ᱠᱮᱨᱤᱠᱮᱪᱟᱨ, ᱢᱤᱫᱴᱟᱝ ᱟᱲᱟᱝ ᱩᱱᱤ ᱵᱟᱰᱟᱭ ᱠᱟᱱ ᱛᱟᱦᱮᱸ ᱠᱟᱱᱟ᱾ ᱡᱩᱫᱤ ᱢᱤᱫᱴᱟᱝ ᱠᱩᱞ ᱥᱮ ᱛᱟᱹᱨᱩᱵ ᱡᱩᱫᱤ ᱧᱮᱞᱮᱭᱟᱭ, ᱠᱩᱞ ᱛᱟᱹᱨᱩᱵ ᱞᱮᱠᱟ ᱡᱩᱫᱤ ᱦᱩᱠᱨᱟᱹᱣᱟᱭ, ᱛᱟᱦᱞᱮ ᱠᱩᱞ ᱜᱮ ᱢᱟᱱᱮ ᱟᱵᱚᱨᱮᱱ ᱥᱮᱛᱟ ᱯᱩᱥᱤ ᱞᱮᱠᱟᱭ ᱞᱟᱹᱲᱦᱟᱹᱭ ᱜᱚᱫᱚᱜᱼᱟ, ᱡᱚᱴ ᱵᱟᱲᱟ ᱫᱟᱲᱮᱭᱟᱜᱼᱟ᱾ ᱱᱩᱱᱟᱹᱜ ᱯᱟᱣᱟᱨᱯᱷᱩᱞ ᱟᱱ ᱦᱚᱲ ᱩᱱᱤ ᱥᱟᱢᱩ ᱢᱩᱨᱢᱩᱭ ᱛᱟᱦᱮᱸ ᱠᱟᱱᱟ᱾ ᱚᱱᱟ ᱥᱚᱢᱚᱭ ᱨᱮ ᱚᱱᱮ ᱴᱮᱞᱠᱳ ᱠᱳᱢᱯᱟᱱᱤ ᱨᱮ ᱛᱟᱦᱮᱸ, ᱠᱟᱹᱢᱤ ᱠᱟᱱ ᱛᱟᱦᱮᱸ ᱠᱟᱱᱟ᱾ ᱩᱱᱟᱹᱜ ᱢᱤᱫᱴᱟᱝ, ᱩᱱᱤ ᱦᱚᱸ ᱢᱤᱫᱴᱟᱝ ᱥᱟᱭᱮᱱᱴᱤᱥᱴ᱾ ᱛᱚ ᱩᱱᱤ ᱚᱱᱟ ᱵᱟᱹᱜᱤ ᱠᱟᱛᱮ ᱱᱚᱣᱟ ᱚᱞᱪᱤᱠᱤ ᱪᱟᱨᱪᱟ ᱨᱮ ᱟᱨ ᱜᱩᱨᱩ ᱜᱚᱢᱠᱮ ᱜᱚᱲᱚ ᱨᱮ ᱩᱱᱤ ᱦᱚᱸᱭ ᱛᱟᱦᱮᱸ ᱠᱟᱱᱟ᱾ ᱟᱫᱚ ᱱᱚᱜᱼᱚᱭ ᱡᱮ ᱱᱚᱣᱟ ᱨᱮᱱᱟᱜ ᱦᱟᱨᱟ ᱵᱩᱨᱩᱜ ᱠᱟᱱ, ᱟᱵᱚ ᱱᱤᱛᱚᱜ ᱢᱮᱫ ᱛᱮᱵᱚᱱ ᱧᱮᱞ ᱧᱟᱢ ᱮᱫᱟ ᱵᱚᱱ, ᱟᱵᱚ ᱱᱚᱣᱟ ᱦᱟᱨᱟ ᱵᱩᱨᱩ ᱞᱟᱹᱜᱤᱫ ᱵᱚᱱ ᱠᱟᱹᱢᱤ ᱠᱟᱱᱟ ᱵᱚᱱ᱾ ᱟᱨ ᱛᱮᱦᱮᱧ ᱥᱚᱨᱠᱟᱨᱤ ᱵᱷᱟᱵᱽᱛᱮ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱱᱚᱣᱟ ᱠᱚ ᱯᱟᱹᱴᱷᱩᱣᱟᱹ ᱠᱚᱠᱚ ᱯᱟᱲᱦᱟᱜ ᱠᱟᱱᱟ᱾ ᱮᱵᱚᱝ ᱵᱤᱥᱥᱚ ᱨᱮ ᱮᱴᱟᱜ ᱮᱴᱟᱜ ᱫᱤᱥᱚᱢ ᱨᱮᱦᱚᱸ, ᱟᱵᱚᱨᱮᱱ ᱡᱟᱯᱟᱱ ᱠᱚᱨᱮ ᱦᱚᱸ, ᱪᱤᱱ ᱠᱚᱨᱮ ᱦᱚᱸ, ᱟᱢᱮᱨᱤᱠᱟ ᱠᱚᱨᱮ ᱦᱚᱸ, ᱟᱨ ᱚᱠᱟ ᱠᱚᱨᱮ ᱚᱥᱞᱳ ᱠᱚᱨᱮ ᱢᱟ ᱱᱚᱣᱟ ᱨᱮᱱᱟᱜ ᱨᱤᱡᱟᱨᱵᱷ ᱢᱮᱱᱟᱜᱼᱟ ᱮᱴᱟᱜ ᱤᱭᱟᱹ ᱠᱚ ᱞᱮᱠᱟ ᱛᱮᱫᱚ᱾ ᱛᱚ ᱱᱚᱜᱼᱚᱭ ᱡᱮ ᱯᱟᱥᱱᱟᱣ ᱤᱫᱤᱜ ᱠᱟᱱ, ᱱᱚᱣᱟ ᱢᱮᱫ ᱛᱮᱵᱚᱱ ᱧᱮᱞ ᱧᱟᱢ ᱮᱫᱟ, ᱱᱚᱣᱟ ᱠᱷᱚᱱ ᱢᱤᱫᱴᱟᱝ ᱚᱥᱛᱤᱛᱛᱚ ᱚᱠᱟ ᱨᱤᱦᱤᱴᱚᱜ ᱠᱟᱱ, ᱱᱚᱣᱟ ᱜᱮᱛᱚ ᱟᱵᱚᱣᱟᱜ ᱜᱚᱨᱵᱚ, ᱱᱚᱣᱟ ᱜᱮᱛᱚ ᱫᱷᱟᱹᱨᱛᱤ ᱛᱟᱞᱟᱨᱮ ᱢᱤᱫᱴᱟᱝ ᱢᱟᱱᱚᱵ ᱥᱚᱢᱯᱚᱫᱟᱜ ᱟᱥᱚᱞ ᱠᱟᱹᱢᱤ᱾ ᱮᱠᱟᱞ᱾ ᱟᱥᱚᱞ ᱠᱟᱹᱢᱤ ᱫᱚ ᱱᱚᱜᱼᱚ ᱱᱚᱣᱟ᱾ ᱮᱠᱟᱞ᱾ ᱥᱩᱠᱩ ᱢᱩᱨᱢᱩ ᱜᱚᱢᱠᱮ, ᱫᱤᱞᱞᱤ ᱨᱮ ᱡᱟᱦᱟᱸ ᱯᱨᱳᱜᱨᱟᱢ ᱫᱚ ᱦᱩᱭᱮᱱ ᱫᱚ, ᱡᱟᱦᱟᱸ ᱠᱚ ᱥᱟᱨᱦᱟᱣ ᱠᱮᱫ ᱯᱮ ᱫᱚ, ᱪᱮᱫ ᱠᱚᱠᱚ ᱥᱟᱨᱦᱟᱣ ᱠᱮᱫ ᱯᱮᱭᱟ ᱟᱨ ᱪᱮᱫ ᱠᱚ ᱦᱟᱸᱜ ᱠᱚ ᱮᱢᱟᱫ ᱯᱮᱭᱟ ᱚᱸᱰᱮ? ᱟᱞᱮ ᱫᱚ ᱚᱱᱟ ᱥᱟᱨᱦᱟᱣ ᱨᱮᱫᱚ, ᱥᱟᱨᱦᱟᱣ ᱨᱮᱫᱚ ᱦᱟᱸᱜ, ᱡᱟᱦᱟᱸᱭ ᱡᱟᱦᱟᱸᱭ ᱠᱟᱹᱢᱤ ᱠᱟᱫᱟᱞᱮ, ᱚᱱᱟ ᱚᱞᱪᱤᱠᱤ ᱪᱮᱛᱟᱱ ᱨᱮ ᱮᱱᱮᱢ ᱞᱮ ᱚᱞ ᱠᱟᱫᱟ, ᱚᱱᱟ ᱜᱮ ᱦᱟᱸᱜ ᱱᱤᱛᱚᱜ ᱨᱮᱱᱟᱜ ᱚᱠᱛᱚ ᱨᱮᱱᱟᱜ ᱡᱟᱦᱟᱸ ᱤᱱᱴᱟᱨᱱᱮᱥᱱᱟᱞ ᱞᱮᱝᱜᱩᱭᱮᱡᱽ ᱡᱟᱦᱟᱸ ᱵᱚᱱ ᱞᱟᱹᱭᱫᱟ, ᱤᱝᱞᱤᱥ ᱦᱚᱸ, ᱚᱱᱟ ᱥᱤᱫ ᱥᱟᱠᱟᱢ ᱨᱮᱫᱚ ᱚᱱᱟ ᱚᱞ ᱢᱮᱱᱟᱜᱼᱟ, ᱚᱱᱟ ᱛᱮᱜᱮ ᱚᱞ ᱢᱮᱱᱟᱜᱼᱟ᱾ ᱟᱨ ᱢᱤᱫ ᱞᱟᱭᱤᱱ ᱛᱮ, ᱢᱤᱫ ᱞᱟᱭᱤᱱ ᱜᱮ ᱦᱟᱸᱜ ᱪᱤᱠᱤ ᱫᱚ ᱵᱮᱵᱚᱦᱟᱨ ᱠᱟᱫᱟ ᱠᱚ, ᱚᱱᱟ ᱨᱮᱜᱮ ᱦᱟᱸᱜ ᱚᱞ ᱢᱮᱱᱟᱜᱼᱟ ᱧᱩᱛᱩᱢ ᱠᱚ, ᱡᱟᱦᱟᱸ ᱡᱟᱦᱟᱸ ᱛᱤᱱᱟᱹᱜ ᱢᱮᱱᱟᱜ ᱠᱚᱣᱟ 100 ᱠᱚ ᱧᱟᱢ ᱠᱟᱫᱟ ᱧᱩᱛᱩᱢ, ᱥᱟᱶᱛᱮ ᱢᱤᱫᱴᱮᱱ ᱢᱳᱢᱮᱱᱴᱳ ᱮᱢ ᱠᱟᱱᱟ ᱠᱚ, ᱚᱱᱟ ᱫᱚ ᱦᱟᱸᱜ ᱩᱫᱩᱜ ᱫᱟᱞᱤᱧ ᱡᱮ ᱟᱯᱮ ᱯᱚᱨᱮ ᱜᱮᱞᱤᱧ ᱩᱫᱩᱜ ᱫᱟ ᱪᱮᱫ ᱞᱮᱠᱟ ᱧᱮᱞ ᱛᱟᱦᱮᱸᱱᱟ᱾ ᱟᱨ ᱚᱱᱟ ᱨᱮᱱᱟᱜ ᱪᱤᱛᱟᱹᱨ ᱦᱚᱸ ᱢᱤᱫᱴᱮᱡ ᱥᱴᱤᱞ ᱯᱷᱳᱴᱳ ᱦᱟᱸᱜ ᱠᱩᱞ ᱦᱩᱭᱩᱜ ᱠᱟᱱᱟ᱾ ᱱᱚᱜᱼᱚ ᱱᱚᱝᱠᱟ᱾ ᱟᱨ ᱥᱤᱫ ᱥᱟᱠᱟᱢ ᱫᱚ ᱱᱚᱜᱼᱚᱭ ᱦᱟᱸᱜ ᱧᱮᱞ ᱧᱟᱢ ᱫᱟ᱾ ᱧᱮᱞᱚᱜ ᱠᱟᱱᱟ? ᱮᱠᱟᱞ, ᱮᱠᱟᱞ, ᱮᱠᱟᱞ᱾ ᱦᱮᱸ, ᱥᱠᱨᱤᱱ ᱨᱮ ᱱᱚᱣᱟ ᱵᱚᱱ ᱩᱫᱩᱜᱟ, ᱥᱠᱨᱤᱱ ᱨᱮᱵᱚᱱ ᱩᱫᱩᱜᱟ᱾ ᱟᱪᱪᱷᱟ, ᱮᱴᱟᱜ ᱮᱴᱟᱜ ᱯᱚᱱᱚᱛ ᱠᱷᱚᱱ ᱦᱚᱸᱠᱚ ᱦᱮᱡ ᱞᱮᱱᱟ᱾ ᱥᱩᱠᱩ ᱢᱩᱨᱢᱩ ᱜᱚᱢᱠᱮ, ᱚᱠᱟ ᱚᱠᱟ ᱯᱚᱱᱚᱛ ᱠᱷᱚᱱ ᱠᱚ ᱦᱮᱡ ᱞᱮᱱᱟ? ᱚᱱᱟ ᱫᱚ ᱱᱚᱰᱮ ᱠᱚ ᱦᱮᱡ ᱞᱮᱱ ᱛᱟᱵᱚᱱᱟ, ᱡᱷᱟᱲᱠᱷᱚᱸᱰ, ᱵᱤᱦᱟᱨ, ᱩᱲᱤᱥᱥᱟ ᱟᱨ ᱵᱮᱝᱜᱚᱞ᱾ ᱟᱪᱪᱷᱟ᱾ ᱱᱚᱣᱟ ᱠᱚ ᱯᱚᱱᱚᱛ ᱠᱷᱚᱱ ᱜᱮ ᱦᱮᱡ ᱞᱮᱱᱟ ᱠᱚ᱾ ᱟᱨ ᱧᱟᱯᱟᱢ ᱦᱩᱭ ᱞᱮᱱᱟ, ᱟᱹᱰᱤ ᱦᱟᱦᱟᱲᱟᱜ ᱨᱮᱱᱟᱜ ᱠᱟᱛᱷᱟ᱾ ᱱᱚᱰᱮ ᱫᱚ ᱥᱩᱫᱷᱩ ᱟᱵᱚ ᱢᱟᱱᱮ ᱵᱟᱵᱟ ᱛᱟᱠᱚ ᱥᱩᱢᱩᱝ ᱫᱚ ᱵᱟᱝ, ᱜᱚᱜᱚ ᱛᱟᱠᱚ ᱦᱚᱸ ᱮᱱᱮᱢ ᱛᱟᱦᱮᱸ ᱠᱟᱱᱟ᱾ ᱛᱚ ᱟᱹᱰᱤ ᱱᱟᱯᱟᱭ ᱟᱹᱭᱠᱟᱹᱣ ᱮᱱᱟ ᱡᱮ ᱧᱟᱯᱟᱢ ᱟᱨ ᱠᱟᱛᱮ ᱚᱱᱟ ᱴᱷᱟᱶ ᱨᱮ᱾ ᱟᱨ ᱟᱹᱰᱤ ᱜᱚᱞᱟᱝ ᱜᱮ ᱟᱞᱮ ᱠᱚ ᱡᱟᱦᱟᱸ ᱧᱮᱞ ᱠᱟᱫᱟᱞᱮ, ᱡᱮᱦᱮᱛᱩ ᱜᱚᱝᱠᱮ ᱛᱟᱠᱚ ᱫᱚ ᱢᱟᱲᱟᱝ ᱠᱷᱚᱱ ᱜᱮ ᱜᱚᱝᱠᱮ ᱥᱟᱶ ᱛᱮᱠᱚ ᱛᱟᱦᱮᱸ ᱠᱟᱱᱟ, ᱚᱱᱟ ᱛᱮᱠᱚ ᱧᱮᱞ ᱠᱟᱫ ᱛᱟᱦᱮᱱᱟ᱾ ᱢᱮᱱᱠᱷᱟᱱ ᱚᱸᱰᱮ ᱪᱟᱞᱟᱣ ᱟᱨ ᱠᱟᱛᱮ ᱚᱸᱰᱮ ᱡᱟᱦᱟᱸ ᱢᱤᱫᱴᱮᱡ ᱯᱨᱮᱡᱮᱱᱴᱮᱥᱚᱱ ᱩᱫᱩᱜ ᱠᱟᱜ ᱛᱟᱦᱮᱱᱟ ᱠᱚ, ᱵᱟᱵᱟ ᱟᱢᱵᱮᱫᱠᱟᱨᱟᱜ ᱡᱟᱦᱟᱸ ᱤᱱᱴᱟᱨᱱᱮᱥᱱᱟᱞ ᱵᱷᱚᱵᱚᱱ ᱛᱟᱦᱮᱸ ᱠᱟᱱᱟ, ᱚᱸᱰᱮ ᱢᱤᱫᱴᱮᱡ ᱯᱨᱮᱡᱮᱱᱴᱮᱥᱚᱱ ᱩᱫᱩᱜ ᱞᱮᱫᱟ ᱠᱚ ᱜᱩᱨᱩ ᱜᱚᱝᱠᱮᱭᱟᱜ ᱮᱛᱚᱦᱚᱵ ᱠᱷᱚᱱ ᱩᱱᱤᱭᱟᱜ ᱡᱤᱭᱚᱱ ᱠᱟᱹᱦᱱᱤ ᱨᱮᱱᱟᱜ ᱚᱸᱰᱮ ᱢᱤᱫᱴᱮᱡ ᱥᱟᱛᱟᱢ ᱠᱚ ᱛᱩᱞᱟᱹ ᱡᱚᱠᱷᱟ, ᱢᱟᱱᱮ ᱩᱫᱩᱜ ᱥᱚᱫᱚᱨ ᱠᱟᱜ ᱛᱟᱦᱮᱱᱟ᱾ ᱛᱚ ᱚᱱᱟ ᱠᱚ ᱪᱤᱛᱟᱹᱨ ᱵᱟᱝ ᱧᱮᱞ ᱦᱩᱭ ᱠᱟᱱ ᱛᱟᱦᱮᱱᱟ᱾ ᱛᱚ ᱚᱸᱰᱮ ᱡᱟᱦᱟᱸᱭ ᱥᱟᱡ ᱥᱟᱯᱲᱟᱣ ᱠᱚ ᱛᱟᱦᱮᱸ ᱠᱟᱱᱟ ᱠᱚ, ᱟᱹᱰᱤ ᱱᱟᱯᱟᱭ ᱡᱮ ᱵᱩᱱᱤᱭᱟᱹᱫ ᱠᱷᱚᱱ ᱡᱟᱦᱟᱸ ᱠᱟᱹᱢᱤ ᱟᱠᱟᱫ ᱛᱟᱦᱮᱱᱟᱭ, ᱚᱸᱰᱮ ᱚᱱᱟ ᱥᱚᱫᱚᱨ ᱠᱟᱫᱟ ᱠᱚ ᱪᱤᱛᱟᱹᱨ ᱫᱟᱨᱟᱭ ᱛᱮᱦᱚᱸ, ᱡᱟᱦᱟᱸ ᱚᱞᱚᱜ ᱯᱚᱲᱦᱚᱱ ᱨᱮ ᱵᱟᱹᱧ ᱧᱮᱞ ᱵᱟᱲᱟ ᱟᱠᱟᱫ ᱛᱟᱦᱮᱱᱟ ᱤᱧ ᱫᱚ᱾ ᱮᱠᱟᱞ, ᱮᱠᱟᱞ, ᱮᱠᱟᱞ᱾ ᱜᱚᱝᱠᱮ, ᱱᱚᱜᱼᱚᱭ ᱡᱮ ᱦᱟᱸᱜ ᱚᱸᱰᱮ ᱯᱮ ᱪᱟᱞᱟᱣᱱᱟ, ᱢᱟᱱᱚᱛᱤᱭᱟᱹ ᱫᱨᱚᱯᱚᱫᱤ ᱢᱩᱨᱢᱩ, ᱱᱩᱭ ᱪᱮᱫ ᱵᱟᱨᱛᱟᱭ ᱮᱢ ᱠᱮᱫᱟ? ᱪᱮᱫᱟᱜ ᱵᱟᱝᱢᱟ ᱦᱟᱸᱜ ᱠᱤᱪᱷᱩ ᱫᱤᱱ ᱢᱟᱲᱟᱝ ᱨᱮ ᱟᱵᱚ ᱵᱚᱱ ᱧᱮᱞ ᱟᱠᱟᱫᱟ, ᱱᱤᱛ ᱦᱚᱸ ᱦᱚᱭᱛᱳ ᱠᱚ ᱵᱤᱨᱳᱫᱷ ᱮᱫᱟ, ᱚᱱᱟ ᱫᱚ ᱥᱳᱥᱟᱞ ᱢᱤᱰᱤᱭᱟ ᱨᱮ ᱵᱟᱝ ᱧᱮᱞᱚᱜ ᱠᱟᱱᱟ᱾ ᱪᱤᱠᱤ ᱱᱤᱭᱮᱛᱮ ᱟᱭᱢᱟ ᱵᱤᱨᱳᱫᱷ ᱪᱟᱞᱟᱜ ᱠᱟᱱ ᱛᱟᱦᱮᱸᱫ᱾ ᱟᱨ ᱱᱤᱛ ᱢᱤᱫᱴᱮᱱ ᱱᱚᱜᱼᱚ ᱱᱚᱝᱠᱟᱱᱟᱜ ᱡᱟᱭᱜᱟ ᱨᱮ, ᱤᱱᱴᱟᱨᱱᱮᱥᱱᱟᱞ ᱡᱟᱭᱜᱟ ᱨᱮ ᱱᱚᱣᱟ ᱯᱨᱚᱛᱤᱥᱛᱷᱟᱯᱚᱱ ᱞᱟᱹᱜᱤᱫ ᱢᱤᱫᱴᱮᱱ ᱠᱩᱨᱩᱢᱩᱴᱩ ᱪᱟᱞᱟᱜ ᱠᱟᱱᱟ᱾ ᱵᱷᱟᱨᱚᱛ ᱡᱟᱠᱟᱛ ᱨᱮᱢᱟ ᱛᱚ ᱦᱮᱸ ᱜᱮ, ᱚᱠᱟ ᱞᱮᱠᱟᱢ ᱧᱮᱞ ᱮᱫᱟ? ᱫᱨᱚᱯᱚᱫᱤ ᱢᱮᱰᱟᱢ ᱱᱚᱣᱟ ᱠᱟᱛᱷᱟᱭ ᱞᱟᱹᱭ ᱠᱮᱫᱟ ᱢᱤᱫᱴᱮᱡ, ᱡᱮ ᱟᱹᱰᱤ ᱫᱷᱟᱣ ᱜᱮ ᱩᱲᱤᱥᱥᱟ ᱯᱟᱦᱴᱟ ᱠᱷᱚᱱ ᱧᱟᱯᱟᱢ ᱠᱚ ᱪᱟᱞᱟᱣ ᱵᱟᱲᱟ ᱠᱟᱱᱟ ᱟᱨ ᱟᱹᱰᱤ ᱴᱚᱴᱷᱟ ᱠᱷᱚᱱ ᱜᱮ᱾ ᱛᱚ ᱢᱮᱰᱟᱢ ᱜᱮ ᱢᱤᱫᱴᱮᱡ ᱥᱟᱹᱲᱤ ᱠᱚ ᱮᱢᱟᱫᱮ ᱛᱟᱦᱮᱱᱟ, ᱡᱟᱦᱟᱸ ᱚᱞᱪᱤᱠᱤ ᱪᱷᱟᱯᱟ ᱛᱟᱦᱮᱸ ᱠᱟᱱᱟ᱾ ᱛᱚ ᱫᱨᱚᱯᱚᱫᱤ ᱢᱮᱰᱟᱢ 16 ᱛᱟᱹᱨᱤᱠᱷ ᱨᱮ ᱠᱟᱛᱷᱟ ᱱᱚᱣᱟᱭ ᱨᱚᱲ ᱠᱮᱫᱟ ᱟᱡ ᱢᱚᱪᱟ ᱛᱮᱜᱮ, ᱡᱮ ᱚᱱᱟ ᱤᱧ ᱦᱚᱨᱚᱜ ᱟᱹᱜᱩᱧ ᱢᱮᱱᱮᱫ ᱛᱟᱦᱮᱱᱟ, ᱢᱮᱱ ᱞᱮᱠᱷᱟᱱ ᱵᱟᱹᱧ ᱦᱚᱨᱚᱜ ᱟᱹᱜᱩ ᱞᱮᱫᱟ᱾ ᱚᱱᱟ ᱨᱮᱱᱟᱜ ᱥᱟᱸᱫᱮᱥ ᱱᱚᱣᱟ ᱮᱢ ᱠᱮᱫᱟᱭ ᱡᱮ ᱤᱧ ᱥᱩᱫᱷᱩ ᱥᱟᱱᱛᱟᱲ ᱠᱚ ᱥᱩᱢᱩᱝ ᱞᱟᱹᱜᱤᱫ ᱫᱚ ᱵᱟᱝ ᱠᱟᱱᱟ, ᱤᱧ ᱫᱚ ᱱᱚᱣᱟ ᱡᱟᱦᱟᱸ ᱫᱤᱥᱚᱢ ᱨᱮ ᱡᱟᱦᱟᱸ ᱯᱚᱫ ᱠᱟᱱᱟ, ᱱᱚᱣᱟ ᱥᱟᱱᱟᱢ ᱠᱚ ᱞᱟᱹᱜᱤᱫ ᱠᱟᱹᱱᱟᱹᱧ, ᱚᱱᱟᱛᱮ ᱵᱟᱹᱧ ᱦᱚᱨᱚᱜ ᱟᱹᱜᱩ ᱞᱮᱫᱟ᱾ ᱢᱮᱱ ᱞᱮᱠᱷᱟᱱ ᱱᱚᱣᱟ ᱨᱮᱱᱟᱜ ᱡᱟᱦᱟᱸ ᱠᱟᱛᱷᱟᱭ ᱞᱟᱹᱭ ᱦᱚᱪᱚ ᱠᱮᱫᱟ, ᱱᱚᱣᱟ ᱛᱤᱱᱟᱹᱜ ᱦᱚᱲ ᱠᱚᱢ ᱵᱮᱥᱤ ᱵᱚᱱ ᱵᱩᱡᱷᱟᱹᱣ ᱫᱟ ᱦᱟᱸᱜ, ᱱᱚᱣᱟ ᱢᱩᱪᱟᱹᱫ ᱨᱮ ᱵᱩᱡᱩᱜᱼᱟ ᱦᱟᱸᱜ ᱤᱧ ᱞᱟᱹᱭ ᱫᱟ᱾ ᱛᱚ ᱚᱱᱟ ᱨᱚᱲ ᱛᱟᱭᱚᱢ ᱥᱯᱤᱪ ᱮ ᱮᱢ ᱠᱮᱫᱟᱭ ᱟᱵᱚᱣᱟᱜ ᱡᱟᱱᱟᱢ ᱟᱲᱟᱝ ᱛᱮᱦᱚᱸ᱾ ᱟᱨ ᱢᱤᱫᱴᱮᱡ ᱠᱟᱛᱷᱟᱭ ᱞᱟᱹᱭ ᱠᱮᱫᱟ, ᱢᱟᱲᱟᱝ ᱨᱮᱦᱚᱸ ᱵᱚᱱ ᱟᱸᱡᱚᱢ ᱠᱟᱫᱟ, ᱡᱮ ᱡᱟᱦᱟᱸᱭ ᱯᱟᱹᱨᱥᱤ ᱡᱟᱦᱟᱸ ᱡᱟᱹᱛᱤ ᱨᱮᱱ ᱜᱮ ᱠᱟᱱᱟᱭ, ᱡᱟᱦᱟᱸᱭ ᱡᱩᱫᱤ ᱚᱱᱟ ᱯᱟᱹᱨᱥᱤ ᱛᱮ ᱵᱟᱭ ᱨᱚᱲᱟ, ᱛᱟᱦᱚᱞᱮ ᱩᱱᱤ ᱫᱚ ᱥᱟᱱᱛᱟᱲ ᱫᱚ ᱵᱟᱝ ᱠᱟᱱᱟᱭ᱾ ᱛᱚ ᱩᱱ ᱢᱟᱨᱟᱝ ᱢᱚᱦᱟᱢᱚᱦᱤᱢ ᱡᱟᱦᱟᱸ ᱯᱚᱫᱽ ᱨᱮ ᱢᱮᱱᱟᱭᱟ, ᱚᱱᱟᱨᱮ ᱛᱟᱦᱮᱸ ᱛᱩᱞᱩᱡ ᱱᱚᱣᱟ ᱟᱲᱟᱝ ᱡᱚᱠᱷᱚᱱ ᱨᱚᱲ ᱫᱟᱲᱮᱭᱟᱜ ᱠᱟᱱᱟᱭ, ᱛᱟᱦᱚᱞᱮ ᱜᱩᱱᱟᱹᱱᱚᱜ ᱢᱟᱵᱚᱱ ᱫᱷᱟᱹᱨᱛᱤ ᱡᱟᱠᱟᱛ ᱨᱮ ᱱᱚᱣᱟ ᱚᱨᱥᱚᱝ ᱯᱟᱞᱮᱢ ᱧᱮᱞ ᱟᱠᱟᱫᱟᱭ ᱥᱮ ᱟᱸᱡᱚᱢ ᱠᱟᱫᱟᱭ, ᱚᱱᱟ ᱠᱷᱟᱹᱛᱤᱨ ᱱᱚᱣᱟᱭ ᱨᱚᱲ ᱫᱟᱲᱮᱭᱟᱜ ᱠᱟᱱᱟ ᱡᱮ ᱥᱟᱱᱛᱟᱲ ᱢᱟᱢ ᱥᱟᱱᱛᱟᱲ ᱠᱟᱱ ᱜᱮ, ᱢᱮᱱᱠᱷᱟᱱ ᱥᱟᱱᱛᱟᱲ ᱛᱮ ᱵᱟᱢ ᱨᱚᱲ ᱠᱷᱟᱱ ᱟᱢ ᱫᱚ ᱥᱟᱱᱛᱟᱲ ᱫᱚ ᱵᱟᱝ ᱠᱟᱱᱟᱢ᱾ ᱦᱳᱭᱛᱳ ᱧᱮᱞ ᱠᱟᱫᱟᱭ, ᱟᱭ ᱩᱢᱟᱹᱱ ᱠᱟᱫᱟᱭ, ᱚᱱᱟ ᱠᱷᱟᱹᱛᱤᱨ ᱱᱚᱣᱟ ᱨᱚᱲ ᱠᱟᱫᱟᱭ᱾ ᱮᱱᱛᱮ ᱨᱮᱦᱚᱸ ᱱᱤᱛᱚᱜ ᱨᱮᱱᱟᱜ ᱴᱷᱟᱶ ᱨᱮ ᱟᱵᱚ ᱠᱚᱢ ᱵᱮᱥᱤ ᱥᱟᱱᱟᱢ ᱨᱮᱜᱮ ᱵᱚᱱ ᱵᱟᱲᱟᱭᱟ ᱡᱮ ᱟᱵᱚ ᱟᱛᱳ ᱴᱚᱞᱟ ᱠᱷᱚᱱ ᱪᱟᱹᱠᱨᱤ ᱧᱟᱢ ᱠᱟᱛᱮ ᱱᱟᱜᱟᱨ ᱫᱤᱥᱚᱢ ᱨᱮᱵᱚᱱ ᱪᱟᱞᱟᱜ ᱠᱟᱱᱟ, ᱚᱸᱰᱮ ᱡᱟᱦᱟᱸ ᱨᱚᱲ ᱟᱲᱟᱝ, ᱚᱱᱟ ᱟᱫ ᱪᱟᱵᱟᱣ ᱠᱟᱫᱟ ᱠᱚ ᱥᱮ ᱟᱫ ᱜᱮᱭᱟ ᱠᱚ ᱱᱤᱛᱚᱜ ᱦᱚᱸ᱾ ᱛᱟᱦᱚᱞᱮ ᱡᱟᱦᱟᱸ ᱵᱟᱨᱛᱟ ᱢᱚᱦᱟᱢᱚᱦᱤᱢᱮ ᱮᱢ ᱠᱮᱫᱟ, ᱚᱱᱟ ᱛᱤᱱᱟᱹᱜ ᱦᱚᱲ ᱟᱵᱚ ᱵᱚᱱ ᱟᱸᱜᱚᱪ ᱮᱫᱟ? ᱟᱨ ᱡᱟᱦᱟᱸ ᱱᱚᱜᱼᱚᱭ ᱪᱤᱠᱤ ᱱᱤᱛᱚᱜ ᱨᱟᱥᱴᱨᱚ ᱵᱷᱟᱵᱮ ᱯᱨᱚᱪᱟᱨ ᱮᱱᱟ, ᱚᱱᱟ ᱛᱤᱱᱟᱹᱜ ᱦᱚᱲ ᱵᱚᱱ ᱪᱚᱨᱪᱟᱭᱮᱫᱟ, ᱚᱱᱟ ᱦᱟᱸᱜ ᱫᱚ ᱦᱟᱯᱮᱱ ᱫᱤᱱ ᱨᱮᱵᱚᱱ ᱧᱮᱞ ᱧᱟᱢᱟ᱾ ᱢᱮᱱ ᱞᱮᱠᱷᱟᱱ ᱢᱚᱦᱟᱢᱚᱦᱤᱢ ᱴᱷᱮᱱ ᱠᱷᱚᱱ ᱱᱚᱣᱟ ᱜᱮ ᱟᱡ ᱞᱟᱹᱭ ᱥᱚᱫᱚᱨ ᱠᱮᱫᱟᱭ ᱥᱮ ᱞᱟᱹᱭ ᱠᱮᱫᱟᱭ, ᱱᱚᱣᱟ ᱟᱸᱥ ᱟᱨ ᱠᱩᱠᱢᱩ ᱟᱡ ᱴᱷᱮᱱ ᱦᱚᱸ ᱛᱟᱦᱮᱱᱟ᱾ ᱟᱡ ᱛᱟᱦᱮᱱ ᱵᱷᱳᱨ ᱨᱮ ᱡᱟᱦᱟᱸ ᱛᱤᱱᱟᱹᱜ ᱠᱟᱹᱢᱤ ᱫᱟᱲᱮᱭᱟᱜᱼᱟᱭ, ᱚᱱᱟ ᱫᱚ ᱠᱟᱹᱢᱤᱭᱟᱭ᱾ ᱢᱮᱱ ᱞᱮᱠᱷᱟᱱ ᱢᱤᱫᱴᱮᱡ ᱠᱟᱛᱷᱟ ᱜᱮ ᱱᱚᱣᱟ ᱵᱟᱨᱮ ᱵᱟᱨᱮ ᱞᱟᱹᱭ ᱥᱚᱫᱚᱨ ᱠᱮᱫᱟᱭ ᱡᱮ ᱨᱮᱸᱜᱮᱡ, ᱟᱯᱲᱮ ᱴᱷᱮᱡ ᱨᱮᱸᱜᱮᱡ ᱡᱩᱫᱤ ᱛᱟᱦᱮᱱᱟ, ᱚᱱᱟ ᱫᱚ ᱯᱟᱱᱛᱮ ᱜᱮᱭᱟᱵᱚᱱ᱾ ᱛᱚ ᱮᱢᱟᱵᱚᱱ ᱠᱟᱱᱟᱭ, ᱡᱟᱦᱟᱸ ᱠᱚᱭ ᱫᱟᱵᱚᱱ, ᱧᱟᱢ ᱫᱟᱵᱚᱱ, ᱢᱮᱱᱠᱷᱟᱱ ᱠᱚᱭ ᱞᱮᱠᱟ ᱠᱚᱭ ᱦᱩᱭᱩᱜᱼᱟ᱾ ᱡᱮ ᱢᱤᱫ ᱪᱷᱚᱴᱤᱧ ᱠᱚᱭ ᱠᱮᱫᱟ ᱟᱨᱤᱧ ᱧᱟᱢ ᱠᱮᱫᱟ ᱟᱨ ᱵᱟᱹᱧ ᱪᱚᱨᱪᱟᱭᱟ, ᱚᱱᱟ ᱫᱚ ᱵᱟᱝ ᱛᱟᱦᱮᱱᱟ, ᱚᱞᱚᱜ ᱯᱟᱲᱦᱟᱣ ᱞᱮᱠᱟ ᱜᱮ ᱠᱟᱱᱟ᱾ ᱛᱚ ᱱᱤᱛᱚᱜ ᱨᱟᱥᱴᱨᱤᱭᱚ ᱚᱱᱛᱚᱨ ᱨᱮ ᱱᱚᱣᱟ ᱱᱤᱛᱚᱜ ᱚᱞᱪᱤᱠᱤ ᱥᱟᱱᱛᱟᱲᱤ ᱯᱟᱹᱨᱥᱤ ᱥᱟᱶᱛᱮ ᱟᱵᱚᱣᱟᱜ ᱡᱟᱹᱛᱤᱭᱟᱹᱨᱤ ᱡᱟᱦᱟᱸ ᱩᱯᱨᱩᱢ ᱠᱟᱱᱟ, ᱚᱱᱟ ᱫᱷᱟᱹᱨᱛᱤ ᱡᱟᱠᱟᱛ ᱨᱮ ᱜᱚᱴᱟ ᱯᱟᱥᱱᱟᱣ ᱠᱟᱱᱟ᱾ ᱚᱱᱟ ᱠᱚ ᱟᱵᱚ ᱪᱮᱫ ᱞᱮᱠᱟ ᱵᱚᱱ ᱨᱩᱠᱷᱤᱭᱟᱹ ᱫᱚᱦᱚ ᱫᱟᱲᱮᱭᱟᱜᱼᱟ, ᱚᱱᱟ ᱫᱚ ᱢᱚᱦᱟᱢᱚᱦᱤᱢᱟᱜ ᱡᱟᱦᱟᱸ ᱨᱚᱲ ᱟᱲᱟᱝ, ᱚᱱᱮ ᱞᱟᱹᱭ ᱠᱮᱫ ᱞᱮᱠᱟ ᱡᱮ ᱡᱟᱦᱟᱸᱭ ᱥᱟᱱᱛᱟᱲ ᱠᱟᱱᱟᱭ, ᱟᱭᱟᱜ ᱡᱟᱱᱟᱢ ᱯᱟᱹᱨᱥᱤ ᱛᱮ ᱵᱟᱭ ᱨᱚᱲ ᱞᱮᱠᱷᱟᱱ ᱩᱱᱤ ᱫᱚ ᱦᱚᱲ ᱵᱟᱭ ᱦᱩᱭᱩᱜᱼᱟ᱾ ᱛᱚ ᱚᱱᱟ ᱛᱤᱱᱟᱹᱜ ᱦᱚᱲ ᱵᱚᱱ ᱜᱩᱱᱟᱹᱱᱚᱜ ᱠᱟᱱᱟ ᱦᱟᱸᱜ, ᱚᱱᱟᱜᱮ ᱧᱮᱞ ᱨᱮᱱᱟᱜ ᱫᱷᱟᱹᱨᱛᱤ ᱡᱟᱠᱟᱛ ᱨᱮ ᱱᱚᱣᱟ ᱟᱹᱰᱤ ᱢᱟᱨᱟᱝ ᱥᱟᱸᱫᱮᱥ ᱠᱟᱱᱟ᱾ ᱥᱟᱱᱟᱢ ᱜᱮᱵᱚᱱ ᱵᱟᱲᱟᱭᱟ, ᱢᱤᱫᱴᱮᱡ ᱡᱟᱦᱟᱸᱭ ᱜᱮ ᱡᱟᱦᱟᱸ ᱡᱟᱹᱛ ᱨᱮᱱ ᱠᱟᱱᱟᱭ, ᱩᱱᱤᱭᱟᱜ ᱩᱯᱨᱩᱢ ᱫᱚ ᱟᱭᱟᱜ ᱡᱟᱱᱟᱢ ᱟᱲᱟᱝ ᱛᱮᱜᱮ᱾ ᱮᱠᱟᱞ, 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 ᱮᱠᱟᱞ᱾ ᱛᱟᱲᱟᱢ ᱛᱟᱲᱟᱢ ᱛᱮ ᱫᱟᱬᱟ ᱠᱟᱛᱮ ᱜᱩᱨᱩ ᱜᱚᱢᱠᱮ ᱢᱤᱫ ᱥᱚᱢᱚᱭᱮ ᱯᱨᱚᱪᱟᱨ ᱟᱠᱟᱫᱟ ᱥᱮ ᱯᱟᱥᱱᱟᱣ ᱟᱠᱟᱫᱟ ᱜᱚᱴᱟ ᱵᱷᱟᱨᱚᱛ ᱵᱚᱨᱥᱚ ᱡᱩᱲᱮ ᱜᱮ, ᱡᱟᱦᱟᱸ ᱠᱚᱨᱮ ᱥᱟᱱᱛᱟᱲ ᱜᱟᱛᱟᱠ ᱨᱮᱱ ᱦᱚᱲ ᱢᱮᱱᱟᱜ ᱠᱚᱣᱟ᱾ ᱩᱱᱤᱭᱟᱜ ᱢᱟ ᱟᱹᱫᱤᱵᱟᱹᱥᱤ ᱜᱟᱛᱟᱠ ᱨᱮᱱᱟᱜ ᱠᱟᱛᱷᱟ ᱦᱟᱸᱜ ᱮ ᱨᱚᱲᱮᱫ ᱛᱟᱦᱮᱸᱫ, ᱢᱮᱱᱠᱷᱟᱱ ᱥᱟᱱᱛᱟᱲ ᱠᱚᱜᱮ ᱚᱱᱟ ᱫᱚ ᱵᱮᱥᱤ ᱵᱚᱱ ᱪᱟᱨᱪᱟᱣ ᱟᱠᱟᱫᱟ, ᱱᱤᱛ ᱫᱷᱟᱹᱨᱤᱡ ᱵᱚᱱ ᱞᱟᱦᱟ ᱤᱫᱤᱭᱮᱫᱟ᱾ ᱛᱟᱲᱟᱢ ᱛᱟᱲᱟᱢ ᱛᱮ ᱪᱟᱨᱪᱟᱣ ᱟᱠᱟᱫᱟ ᱟᱨ ᱩᱲᱤᱥᱥᱟ ᱠᱷᱚᱱᱟᱜ ᱱᱤᱛ ᱫᱤᱞᱞᱤ ᱫᱷᱟᱹᱨᱤᱡ ᱪᱟᱞᱟᱣ ᱮᱱᱟ, ᱵᱷᱟᱨᱚᱛ ᱨᱮᱱᱟᱜ ᱨᱟᱡᱽᱫᱷᱟᱱᱤ ᱫᱷᱟᱹᱨᱤᱡ ᱪᱟᱞᱟᱣ ᱮᱱᱟ᱾ ᱛᱟᱲᱟᱢ ᱠᱷᱚᱱᱟᱜ ᱱᱤᱛ ᱩᱰᱟᱹᱱ ᱜᱟᱹᱰᱤ ᱨᱮ ᱥᱮᱱ ᱮᱱᱟ᱾ ᱛᱟᱦᱞᱮ ᱪᱤᱠᱤ ᱚᱠᱟ ᱡᱟᱭᱜᱟ ᱨᱮ ᱥᱮᱴᱮᱨ ᱠᱟᱱᱟ, ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱣᱟ ᱞᱟᱦᱟ ᱥᱮᱫ ᱞᱟᱦᱟ ᱤᱫᱤ ᱨᱮᱱᱟᱜ ᱫᱟᱭᱤᱛᱛᱚ ᱫᱚ ᱥᱟᱱᱟᱢ ᱦᱚᱲᱟᱜ ᱟᱵᱚᱣᱟᱜ ᱛᱟᱨᱮᱱ ᱨᱮ ᱠᱟᱱᱟ᱾ ᱟᱨ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱜᱼᱚ ᱱᱚᱝᱠᱟᱱᱟᱜ ᱡᱟᱦᱟᱸ ᱠᱚ ᱠᱟᱹᱢᱤ ᱦᱚᱨᱟ ᱦᱩᱭᱩᱜ ᱠᱟᱱᱟ, ᱱᱚᱣᱟ ᱠᱚ ᱟᱵᱚ ᱯᱮ ᱯᱟᱥᱱᱟᱣᱮᱫ ᱛᱟᱵᱚᱱᱟ ᱯᱮ, ᱚᱞᱚᱜ ᱯᱟᱲᱦᱟᱜ ᱯᱮ, ᱜᱮᱭᱟᱱ ᱵᱩᱨᱫᱷᱤ ᱠᱚᱯᱮ ᱪᱟᱨᱪᱟᱣ ᱮᱫᱟ ᱯᱮ, ᱚᱱᱟ ᱯᱮ ᱯᱟᱥᱱᱟᱣ ᱮᱫᱟ, ᱚᱱᱟ ᱦᱚᱛᱮᱡ ᱛᱮᱦᱚᱸ ᱫᱟ ᱦᱩᱞ ᱱᱤᱭᱩᱡᱽ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱵᱮᱱᱟ᱾ ᱢᱟ ᱮᱱᱠᱷᱟᱱ ᱛᱤᱦᱤᱧ ᱞᱮᱠᱟ ᱫᱚ ᱱᱚᱣᱟ ᱜᱟᱞᱢᱟᱨᱟᱣ ᱱᱚᱰᱮ ᱜᱮᱵᱚᱱ ᱢᱩᱪᱟᱹᱫᱟ᱾ ᱢᱟ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾